ᱴᱨᱟᱭᱤᱵᱽ ᱯᱨᱟᱭᱤᱢ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱮᱛᱚᱦᱚᱵ ᱦᱩᱭᱩᱜᱼᱟ ᱡᱟᱦᱟᱸ ᱞᱮᱠᱟ ᱦᱤᱥᱟᱹᱵ ᱛᱮ ᱱᱤᱛᱚᱜ ᱴᱨᱟᱭᱤᱵᱽ ᱴᱤᱵᱷᱤ ᱦᱟᱜ ᱠᱩᱨᱩᱢᱩᱴᱩ ᱢᱮᱱᱟᱜᱼᱟ, ᱡᱟᱦᱟᱸ ᱛᱤᱱᱟᱹᱜ ᱜᱮ ᱥᱟᱱᱛᱟᱲ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱥᱟᱱᱟᱢ ᱠᱚ ᱩᱛᱱᱟᱹᱣ ᱞᱟᱹᱜᱤᱫ ᱛᱮ᱾ ᱢᱤᱫᱴᱟᱝ ᱢᱟᱨᱟᱝ ᱠᱷᱚᱵᱚᱨ ᱠᱤᱪᱷᱩ ᱫᱤᱱ ᱞᱟᱦᱟᱨᱮ, ᱢᱮᱱᱫᱚ 24 ᱰᱤᱥᱮᱢᱵᱚᱨ ᱦᱤᱞᱳᱜ ᱩᱪᱷᱟᱹᱱ ᱞᱮᱱ ᱛᱟᱦᱮᱸᱱ ᱴᱨᱟᱭᱤᱵᱽ ᱴᱤᱵᱷᱤ ᱨᱮ, ᱚᱱᱟ ᱨᱮᱱᱟᱜ ᱮᱥᱮᱨ ᱦᱚᱸ ᱱᱤᱛᱚᱜ ᱧᱮᱞᱚᱜ ᱠᱟᱱᱟ᱾ ᱟᱨ ᱚᱱᱟ ᱮᱥᱮᱨ ᱫᱚ ᱦᱩᱭᱩᱜ ᱠᱟᱱᱟ ᱡᱟᱦᱟᱸ ᱢᱤᱫᱴᱟᱝ ᱵᱟᱸᱠᱩᱲᱟ ᱴᱚᱴᱷᱟ ᱨᱮ ᱢᱤᱫᱴᱟᱝ ᱡᱷᱤᱡ ᱟᱠᱟᱱᱟ ᱯᱷᱨᱤ ᱛᱮ, ᱟᱨ ᱵᱟᱝ ᱵᱚᱱ ᱢᱮᱱ ᱫᱟᱲᱮᱭᱟᱜᱼᱟ ᱯᱚᱞᱟ ᱛᱮ ᱠᱳᱪᱤᱝ ᱥᱮᱱᱴᱟᱨ ᱥᱟᱱᱛᱟᱲ ᱯᱟᱹᱴᱷᱩᱣᱟᱹ ᱠᱚ ᱞᱟᱹᱜᱤᱫ ᱛᱮ᱾ ᱚᱱᱟ ᱱᱤᱛᱚᱜ ᱟᱨᱦᱚᱸ ᱞᱟᱦᱟ ᱥᱮᱱ ᱪᱟᱞᱟᱜ ᱢᱟ ᱟᱨ ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱠᱚᱣᱟ ᱩᱱᱠᱩ ᱠᱚ ᱚᱸᱰᱮ ᱥᱮᱞᱮᱫ ᱫᱟᱲᱮᱭᱟᱜᱼᱟ ᱠᱚ, ᱚᱱᱟ ᱠᱟᱛᱷᱟ ᱩᱱ ᱡᱚᱠᱷᱚᱱ ᱵᱟᱲᱟᱭ ᱞᱮᱱ ᱛᱟᱦᱮᱸᱫ᱾ ᱟᱨ ᱚᱸᱰᱮ ᱜᱮ ᱥᱮᱧ ᱥᱮᱴᱮᱨ ᱞᱮᱱ ᱛᱟᱦᱮᱸᱱ ᱡᱷᱟᱲᱜᱨᱟᱢ ᱨᱤᱱᱤᱡ ᱮᱢᱯᱤ ᱠᱩᱱᱟᱨ ᱦᱮᱢᱵᱨᱚᱢ ᱜᱚᱢᱠᱮ᱾ ᱟᱨ 24 ᱢᱟᱹᱦᱤᱛ ᱨᱮᱱᱟᱜ ᱡᱟᱦᱟᱸ ᱞᱮᱠᱟ ᱦᱤᱥᱟᱹᱵ ᱛᱮ ᱨᱤᱯᱳᱨᱴ ᱛᱟᱦᱮᱸ ᱠᱟᱱᱟ, ᱚᱸᱰᱮ ᱠᱷᱚᱱ ᱴᱷᱟᱹᱣᱠᱟᱹ ᱥᱟᱺᱦᱤᱡ ᱛᱮ ᱵᱟᱲᱟᱭ ᱞᱮᱱ ᱛᱟᱦᱮᱸᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶᱛᱮ ᱢᱟᱪᱮᱛ ᱜᱟᱶᱛᱟ ᱟᱨ ᱚᱱᱟ ᱥᱟᱶ ᱥᱟᱶᱛᱮ ᱚᱱᱚᱞᱤᱭᱟᱹ ᱜᱟᱶᱛᱟ ᱯᱟᱦᱴᱟ ᱥᱮᱱ ᱠᱷᱚᱱ ᱱᱚᱣᱟ ᱢᱤᱫᱴᱟᱝ ᱠᱩᱨᱩᱢᱩᱴᱩ ᱛᱟᱦᱮᱸ ᱠᱟᱱ ᱛᱟᱦᱮᱸᱱ᱾ ᱱᱚᱣᱟ ᱳᱭᱮᱥᱴ ᱵᱮᱝᱜᱚᱞ ᱨᱮᱱᱟᱜ ᱵᱟᱸᱠᱩᱲᱟ ᱠᱷᱟᱛᱲᱟ ᱴᱚᱴᱷᱟ ᱨᱮ ᱦᱩᱭ ᱠᱟᱱᱟ, ᱡᱟᱦᱟᱸ ᱫᱚ ᱵᱟᱜᱽᱰᱤᱦᱟ ᱦᱟᱭ ᱥᱠᱩᱞ ᱢᱮᱱᱟᱜᱼᱟ᱾ ᱚᱱᱟ ᱵᱟᱜᱽᱰᱤᱦᱟ ᱦᱟᱭ ᱥᱠᱩᱞ ᱨᱮ ᱱᱚᱣᱟ ᱠᱟᱹᱢᱤ ᱦᱚᱨᱟ ᱛᱚᱸᱜᱮ ᱢᱮᱱᱟᱜ ᱟᱠᱟᱫᱼᱟ᱾ ᱢᱤᱫᱴᱟᱝ ᱱᱟᱯᱟᱭ ᱵᱤᱪᱟᱹᱨ ᱦᱚᱸ ᱢᱮᱱᱟᱜᱼᱟ ᱚᱸᱰᱮ ᱨᱮ, ᱡᱟᱦᱟᱸ ᱛᱤᱱᱟᱹᱜ ᱜᱮ ᱢᱟᱪᱮᱛ ᱠᱚ ᱢᱮᱱᱟᱜ ᱠᱚᱣᱟ, ᱡᱟᱦᱟᱸ ᱛᱤᱱᱟᱹᱜ ᱜᱟᱹᱠᱷᱩᱲᱟᱱ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱟᱹᱠᱤᱞᱟᱱ ᱦᱚᱲ ᱱᱚᱣᱟ ᱥᱟᱞᱟᱜ ᱡᱚᱯᱲᱟᱣ ᱠᱟᱛᱮᱫ ᱢᱮᱱᱟᱜ ᱠᱚᱣᱟ, ᱩᱱᱠᱩ ᱠᱚᱣᱟᱜ ᱢᱮᱱ ᱛᱟᱦᱮᱸ ᱠᱟᱱᱟ ᱠᱚᱨᱳᱱᱟ ᱠᱷᱟᱹᱛᱤᱨ ᱛᱮ ᱟᱹᱰᱤ ᱜᱟᱱ ᱨᱮᱸᱜᱮᱡ ᱜᱤᱫᱽᱨᱟᱹ ᱢᱮᱱᱟᱜ ᱠᱚᱣᱟ, ᱟᱹᱰᱤ ᱜᱟᱱ ᱱᱚᱝᱠᱟᱱ ᱜᱤᱫᱽᱨᱟᱹ ᱦᱚᱸ ᱢᱮᱱᱟᱜ ᱠᱚᱣᱟ ᱡᱟᱦᱟᱸᱭ ᱚᱱᱞᱟᱭᱤᱱ ᱠᱞᱟᱥ ᱵᱟᱠᱚ ᱦᱟᱛᱟᱣ ᱫᱟᱲᱮᱭᱟᱜ ᱛᱟᱦᱮᱸᱫ᱾ ᱚᱱᱟ ᱥᱟᱶ ᱥᱟᱶᱛᱮ ᱟᱫᱷᱟᱱ ᱠᱚ ᱯᱟᱹᱴᱷᱩᱣᱟᱹ ᱨᱮᱱᱟᱜ ᱡᱟᱦᱟᱸ ᱚᱵᱷᱟᱵᱽ ᱢᱮᱱᱟᱜ ᱟᱠᱟᱫ, ᱚᱱᱟ ᱠᱷᱟᱹᱛᱤᱨ ᱛᱮ ᱵᱟᱝ ᱠᱚ ᱯᱟᱲᱦᱟᱣ ᱫᱟᱲᱮᱭᱟᱜ ᱛᱟᱦᱮᱸᱫ᱾ ᱟᱨ ᱫᱟᱨᱟᱭ ᱠᱟᱱᱟ ᱥᱟᱢᱟᱝ ᱨᱮ 2022 ᱥᱟᱹᱦᱤᱛ ᱨᱮᱱᱟᱜ ᱵᱤᱱᱤᱰ, ᱟᱨ ᱱᱚᱣᱟ ᱵᱤᱱᱤᱰ ᱡᱟᱛᱮ ᱱᱟᱯᱟᱭ ᱥᱟᱺᱦᱤᱡ ᱛᱮᱠᱚ ᱮᱢ ᱫᱟᱲᱮᱭᱟᱜᱼᱟ, ᱚᱱᱟ ᱠᱷᱟᱹᱛᱤᱨ ᱛᱮ ᱱᱚᱣᱟ ᱯᱚᱞᱟ ᱛᱮ ᱢᱤᱫᱴᱟᱝ ᱠᱳᱪᱤᱝ ᱥᱮᱱᱴᱟᱨ ᱜᱮ ᱵᱮᱨᱮᱫ ᱟᱠᱟᱫ ᱠᱚ᱾ ᱟᱨ ᱱᱚᱣᱟ ᱠᱳᱪᱤᱝ ᱥᱮᱱᱴᱟᱨ ᱨᱮᱱᱟᱜ ᱡᱩᱫᱤ ᱠᱟᱛᱷᱟ ᱞᱟᱹᱭ ᱦᱩᱭᱩᱜᱼᱟ, ᱯᱟᱹᱴᱷᱩᱣᱟᱹ 6000 ᱜᱟᱱ ᱢᱮᱱᱟᱜ ᱠᱚᱣᱟ᱾ ᱟᱨ ᱚᱱᱟ ᱦᱤᱥᱟᱹᱵ ᱛᱮ ᱟᱨᱦᱚᱸ ᱯᱟᱹᱴᱷᱩᱣᱟᱹ ᱠᱚ ᱦᱮᱡ ᱫᱟᱲᱮᱭᱟᱜᱼᱟ, ᱡᱟᱦᱟᱸ ᱞᱮᱠᱟ ᱦᱤᱥᱟᱹᱵ ᱛᱮ ᱥᱟᱱᱟᱢ ᱥᱟᱛᱟᱢ ᱨᱮᱱ ᱜᱮ ᱢᱟᱪᱮᱫ ᱦᱚᱸ ᱢᱮᱱᱟᱜ ᱟᱠᱟᱫ ᱠᱚᱣᱟ᱾ ᱱᱚᱣᱟ ᱢᱤᱫᱴᱟᱝ ᱛᱤᱱᱟᱹᱜ ᱢᱟᱨᱟᱝ ᱵᱟᱝ ᱯᱟᱹᱣᱲᱤ ᱠᱟᱱᱟ᱾ ᱟᱨ ᱴᱨᱟᱭᱤᱵᱽ ᱴᱤᱵᱷᱤ ᱨᱮ ᱱᱚᱣᱟ ᱦᱚᱸ ᱩᱪᱷᱟᱹᱱ ᱞᱮᱱ ᱛᱟᱦᱮᱱ ᱜᱮ 24 ᱰᱤᱥᱮᱢᱵᱚᱨ ᱦᱤᱞᱳᱜ᱾ ᱛᱮᱦᱮᱧ ᱚᱸᱰᱮ ᱥᱮᱴᱮᱨ ᱞᱮᱱ ᱛᱟᱦᱮᱱᱮ ᱠᱩᱱᱟᱨ ᱦᱮᱢᱵᱨᱚᱢ ᱜᱚᱢᱠᱮ᱾ ᱢᱮᱱᱠᱷᱟᱱ ᱚᱱᱟ ᱠᱷᱚᱱ ᱞᱟᱦᱟ ᱨᱮ ᱡᱩᱫᱤ ᱵᱚᱱ ᱧᱮᱞ ᱠᱷᱟᱱ ᱫᱚ, ᱡᱟᱦᱟᱸ ᱞᱮᱠᱟ ᱦᱤᱥᱟᱹᱵ ᱛᱮ ᱱᱚᱣᱟ ᱵᱟᱸᱠᱩᱲᱟ ᱨᱮᱱᱟᱜ ᱠᱷᱟᱛᱲᱟ ᱴᱚᱴᱷᱟ ᱨᱮ ᱱᱚᱣᱟ ᱥᱠᱩᱞ ᱢᱮᱱᱟᱜᱼᱟ, ᱱᱚᱣᱟ ᱦᱟᱭ ᱥᱠᱩᱞ ᱢᱮᱱᱟᱜᱼᱟ, ᱡᱟᱦᱟᱸ ᱵᱟᱜᱽᱰᱤᱦᱟ ᱦᱟᱭ ᱥᱠᱩᱞ ᱠᱟᱱᱟ, ᱱᱚᱣᱟ ᱨᱮ ᱡᱟᱦᱟᱸᱭ ᱠᱚ 10 ᱪᱟᱱᱟᱪ ᱨᱮᱱᱟᱜ ᱵᱤᱱᱤᱰ ᱠᱚ ᱮᱢᱟ, ᱚᱱᱟ ᱥᱟᱶᱛᱮ ᱡᱟᱦᱟᱸᱭ ᱠᱚ +2 ᱢᱮᱱᱫᱚ 12 ᱪᱟᱱᱟᱪ ᱨᱮᱱᱟᱜ ᱵᱤᱱᱤᱰ ᱠᱚ ᱮᱢᱟ, ᱩᱱᱠᱩ ᱠᱚ ᱞᱟᱹᱜᱤᱫ ᱛᱮ ᱱᱚᱣᱟ ᱥᱚᱡᱽ ᱥᱟᱯᱲᱟᱣ ᱫᱚ ᱦᱩᱭᱩᱜ ᱠᱟᱱᱟ᱾ ᱩᱱᱠᱩ ᱠᱚ ᱱᱚᱣᱟ ᱤᱫᱤ ᱠᱟᱛᱮ ᱪᱮᱫ ᱞᱮᱠᱟᱛᱮ ᱱᱟᱯᱟᱭ ᱟᱠᱚᱣᱟᱜ ᱵᱤᱱᱤᱰ ᱨᱮ ᱚᱞ ᱫᱟᱲᱮᱭᱟᱜᱼᱟ ᱠᱚ, ᱱᱟᱯᱟᱭ ᱚᱨᱡᱚ ᱠᱚ ᱟᱹᱜᱩ ᱫᱟᱲᱮᱭᱟᱜᱼᱟ, ᱚᱱᱟ ᱦᱤᱥᱟᱹᱵ ᱛᱮ ᱱᱤᱛᱚᱜ ᱠᱩᱨᱩᱢᱩᱴᱩ ᱛᱚᱸᱜᱮ ᱢᱮᱱᱟᱜ ᱟᱠᱟᱫᱼᱟ᱾ ᱱᱚᱣᱟ ᱫᱚ ᱜᱚᱲᱚ ᱥᱚᱯᱚᱦᱚᱫ ᱢᱮᱱᱟᱜ ᱟᱠᱟᱫᱼᱟ ᱟᱭᱢᱟ ᱜᱟᱱ ᱜᱚᱱᱚᱴᱷᱚᱱᱟᱜ᱾ ᱱᱚᱣᱟ ᱤᱫᱤ ᱠᱟᱛᱮᱱ ᱜᱮ ᱱᱚᱣᱟ ᱠᱟᱹᱢᱤ ᱦᱚᱨᱟ ᱜᱮᱞᱮ ᱵᱤᱞᱤ ᱫᱟᱲᱮ ᱟᱠᱟᱫᱼᱟ᱾ ᱟᱨ ᱢᱤᱫ ᱞᱮᱠᱟᱛᱮ ᱩᱛᱱᱟᱹᱣ ᱡᱩᱫᱤ ᱞᱟᱹᱭ ᱦᱩᱭᱩᱜᱼᱟ ᱚᱞᱪᱤᱠᱤ ᱨᱮᱱᱟᱜ, ᱥᱟᱱᱛᱟᱲ ᱯᱟᱹᱨᱥᱤ ᱨᱮᱱᱟᱜ, ᱚᱱᱟ ᱱᱤᱛᱚᱜ ᱫᱷᱟᱹᱵᱤᱡ ᱛᱮ ᱢᱤᱫ ᱞᱮᱠᱟᱛᱮ ᱡᱩᱫᱤ ᱧᱮᱞ ᱦᱩᱭᱩᱜᱼᱟ, ᱚᱱᱟ ᱱᱤᱛᱚᱜ ᱛᱚᱸᱜᱮ ᱢᱮᱱᱟᱜ ᱟᱠᱟᱫ ᱩᱛᱱᱟᱹᱣ ᱨᱮᱱᱟᱜ ᱠᱟᱛᱷᱟ᱾ ᱟᱨ ᱱᱚᱣᱟ ᱵᱷᱤᱛᱤᱨ ᱨᱮ ᱧᱮᱞᱟᱵᱚᱱ ᱚᱠᱟ ᱚᱱᱟ ᱨᱤᱯᱳᱨᱴ ᱠᱟᱱ ᱛᱟᱦᱮᱸᱱ, ᱚᱱᱟ ᱠᱷᱟᱹᱛᱤᱨ ᱛᱮ ᱱᱚᱣᱟ ᱨᱮᱱᱟᱜ ᱮᱥᱮᱨ ᱦᱚᱸ ᱧᱮᱞ ᱟᱠᱟᱱᱟ᱾ ᱟᱨ ᱢᱤᱫ ᱞᱮᱠᱟᱛᱮ ᱧᱮᱞ ᱜᱟᱱᱚᱜ ᱠᱷᱟᱱ ᱫᱚ ᱛᱮᱦᱮᱧ ᱥᱮᱴᱮᱨ ᱟᱠᱟᱱ ᱛᱟᱦᱮᱱᱮ ᱠᱩᱱᱟᱨ ᱦᱮᱢᱵᱨᱚᱢ ᱜᱚᱢᱠᱮ, ᱡᱟᱦᱟᱸᱭ ᱡᱷᱟᱲᱜᱨᱟᱢ ᱨᱤᱱᱤᱡ ᱮᱢᱯᱤ᱾ ᱠᱤᱪᱷᱩ ᱫᱤᱱ ᱞᱟᱦᱟᱨᱮ ᱥᱚᱝᱥᱚᱫ ᱨᱮ ᱟᱡᱟᱜ ᱠᱟᱛᱷᱟᱭ ᱞᱟᱹᱭ ᱥᱚᱫᱚᱨ ᱞᱮᱫ ᱛᱟᱦᱮᱱ ᱥᱟᱨᱱᱟ ᱫᱷᱚᱨᱚᱢ ᱵᱟᱵᱚᱫ ᱛᱮ, ᱚᱱᱟ ᱛᱟᱭᱚᱢ ᱛᱮ ᱞᱟᱹᱭ ᱞᱮᱫ ᱛᱟᱦᱮᱱᱮ ᱡᱟᱦᱟᱸ ᱞᱮᱠᱟ ᱦᱤᱥᱟᱹᱵ ᱛᱮ ᱨᱤᱠᱨᱩᱴᱢᱮᱱᱴ ᱦᱩᱭᱩᱜ ᱢᱟ, ᱚᱸᱰᱮ ᱦᱚᱸ ᱵᱟᱦᱟᱞᱤ ᱦᱩᱭᱩᱜ ᱢᱟ, ᱡᱟᱦᱟᱸᱭ ᱢᱮᱱᱟᱜ ᱠᱚᱣᱟ, ᱢᱮᱱᱫᱚ ᱥᱚᱝᱥᱚᱫ ᱨᱮ ᱢᱤᱫ ᱦᱚᱲ ᱛᱟᱦᱮᱱ ᱞᱟᱹᱠᱛᱤ, ᱡᱟᱦᱟᱸᱭ ᱫᱚ ᱥᱟᱱᱛᱟᱲ ᱵᱩᱡᱷᱟᱹᱣ ᱫᱟᱲᱮᱭᱟᱜᱼᱟᱭ, ᱥᱟᱱᱛᱟᱲ ᱯᱟᱹᱨᱥᱤ ᱤᱫᱤ ᱠᱟᱛᱮᱱ ᱵᱟᱲᱟᱭ ᱢᱮᱱᱟᱜ ᱛᱟᱭᱟ, ᱩᱱᱤᱭᱟᱜ ᱵᱟᱦᱟᱞᱤ ᱦᱩᱭᱩᱜ ᱢᱟ᱾ ᱱᱚᱜᱼᱚᱭ ᱱᱚᱣᱟ ᱠᱟᱛᱷᱟ ᱠᱚ ᱫᱚᱦᱚ ᱠᱟᱛᱮᱱ ᱦᱮᱡ ᱞᱮᱱ ᱛᱟᱦᱮᱱ᱾ ᱟᱨ ᱱᱚᱰᱮ ᱦᱚᱸ ᱛᱤᱧ ᱡᱚᱠᱷᱚᱱ ᱟᱡ ᱮ ᱵᱟᱲᱟᱭ ᱧᱟᱢ ᱞᱮᱫ ᱛᱟᱦᱮᱱ, ᱢᱤᱫᱴᱟᱝ ᱱᱚᱝᱠᱟᱱ ᱠᱳᱪᱤᱝ ᱥᱮᱱᱴᱟᱨ ᱮᱛᱚᱦᱚᱵ ᱟᱠᱟᱱᱟ, ᱡᱟᱦᱟᱸ ᱨᱮ ᱜᱚᱱᱚᱝ ᱵᱟᱝ ᱠᱚ ᱤᱫᱤᱭᱮᱫᱼᱟ, ᱛᱮᱦᱮᱧ ᱫᱟᱬᱟᱱᱮ ᱥᱮᱴᱮᱨ ᱞᱮᱱᱟ᱾ ᱢᱮᱱᱠᱷᱟᱱ ᱡᱷᱚᱛᱚ ᱠᱷᱚᱱ ᱯᱩᱭᱞᱩ ᱨᱮᱫᱚ ᱵᱚᱱ ᱧᱮᱞᱟ, 24 ᱰᱤᱥᱮᱢᱵᱚᱨ ᱦᱤᱞᱳᱜ, ᱢᱮᱱᱫᱚ ᱛᱮᱦᱮᱧ ᱠᱷᱚᱱ 5 ᱫᱤᱱ ᱞᱟᱦᱟᱨᱮ ᱡᱟᱦᱟᱸ ᱨᱤᱯᱳᱨᱴ ᱦᱩᱭ ᱞᱮᱱ ᱛᱟᱦᱮᱸᱱ, ᱡᱟᱦᱟᱸ ᱢᱤᱫᱴᱟᱝ ᱨᱮᱛᱮᱫ ᱦᱮᱡ ᱞᱮᱱ ᱛᱟᱦᱮᱸᱱ, ᱚᱱᱟ ᱥᱚᱫᱚᱨ ᱞᱮᱱ ᱛᱟᱦᱮᱸᱱ, ᱩᱪᱷᱟᱹᱱ ᱞᱮᱱ ᱛᱟᱦᱮᱸᱱ ᱴᱨᱟᱭᱤᱵᱽ ᱴᱤᱵᱷᱤ ᱨᱮ, ᱫᱚᱦᱲᱟ ᱛᱮ ᱚᱱᱟ ᱵᱚᱱ ᱧᱮᱞᱟ᱾ ᱳᱭᱮᱥᱴ ᱵᱮᱝᱜᱚᱞ ᱯᱚᱱᱚᱛ ᱨᱮᱱᱟᱜ ᱡᱚᱝᱜᱚᱞ ᱢᱚᱦᱚᱞ ᱴᱚᱴᱷᱟ ᱨᱮ, ᱢᱮᱱᱫᱚ ᱵᱤᱨᱵᱷᱩᱢ, ᱵᱟᱸᱠᱩᱲᱟ, ᱡᱷᱟᱲᱜᱨᱟᱢ, ᱯᱩᱨᱩᱞᱤᱭᱟ ᱞᱮᱠᱟᱱ ᱟᱭᱢᱟ ᱦᱚᱱᱚᱛ ᱠᱚᱨᱮᱫ ᱜᱮ ᱥᱟᱱᱛᱟᱲᱤ ᱤᱛᱩᱱ ᱟᱥᱲᱟ ᱠᱷᱚᱱ ᱮᱛᱚᱦᱚᱵ ᱠᱟᱛᱮᱫ ᱡᱮᱜᱮᱛ ᱵᱤᱨᱫᱟᱹᱜᱟᱲ ᱠᱚ ᱯᱚᱥᱪᱤᱢ ᱵᱚᱝᱜᱚ ᱥᱚᱨᱠᱟᱨᱟᱜ ᱟᱸᱫᱮ ᱞᱮᱠᱟᱛᱮ ᱪᱟᱞᱟᱜ ᱠᱟᱱᱟ᱾ অনেক সমস্যা হচ্ছে, এই যে আমাদের করোনা পরিস্থিতিতে স্কুল যেহেতু বন্ধ ছিল, হোস্টেলও তো খোলা ছিল না, তাই তো পঠন পাঠন সব বন্ধ হয়ে গেছিল, তো অনেক প্রবলেমে পড়েছি আমরা। না, সাঁওতালি মাধ্যমে এসেছে, কিন্তু ওরা তো সাঁওতালি ভাষা জানে না, কথা বলতে পারছে না, তো ওরা আমাদেরকে পড়াবে কি করে? না স্যার, টিচার নেই যেহেতু, তারপরে লকডাউন চলছে, আর তাই ক্লাস তেমনভাবে হয়নি। এখানেই আশা আছে, যদি টিচার পাই তাহলে ক্লাস ভালো করে হলেই ব্যাস, আমরা রেডি হয়ে যাব। স্যার, যতটা মনে হচ্ছে এখানে থেকে কিছু সাজেশন, তারপর টিউশন নেওয়া হয়েছে, তো হয়ে যাবে আমাদের প্রিপারেশন রেডি। ᱡᱟᱦᱟᱸ ᱨᱮ ᱥᱟᱱᱛᱟᱲ ᱥᱟᱶᱛᱟ ᱨᱤᱱ ᱯᱟᱴᱷᱚᱠ ᱯᱟᱴᱷᱚᱠᱤᱭᱟᱹ ᱠᱚᱜᱮ ᱚᱱᱟ ᱤᱛᱩᱱ ᱟᱥᱲᱟ ᱥᱮ ᱡᱮᱜᱮᱛ ᱵᱤᱨᱫᱟᱹᱜᱟᱲ ᱠᱚᱨᱮ ᱟᱯᱱᱟᱨᱟᱜ ᱡᱟᱱᱟᱢ ᱟᱲᱟᱝ ᱛᱮᱠᱚ ᱥᱮᱪᱮᱫᱚᱜ ᱠᱟᱱᱟ᱾ ᱢᱮᱱᱠᱷᱟᱱ ᱚᱱᱟ ᱤᱛᱩᱱ ᱟᱥᱲᱟ ᱠᱚᱨᱮ ᱥᱚᱨᱠᱟᱨᱤ ᱞᱮᱠᱟᱛᱮ ᱢᱟᱪᱮᱫ ᱢᱟᱪᱮᱛᱟᱹᱱᱤ ᱠᱚ ᱵᱟᱝ ᱠᱚ ᱵᱚᱦᱟᱞ ᱟᱠᱟᱱ ᱛᱮ ᱱᱚᱣᱟ ᱠᱳᱵᱷᱤᱰ ᱚᱠᱛᱚ ᱨᱮᱦᱚᱸ ᱯᱟᱴᱷᱚᱠ ᱯᱟᱴᱷᱚᱠᱤᱭᱟᱹ ᱠᱚᱣᱟᱜ ᱟᱹᱰᱤ ᱮᱴᱠᱮᱴᱚᱬᱮ ᱜᱮ ᱥᱤᱨᱡᱟᱹᱣ ᱞᱮᱱᱟ᱾ ᱚᱱᱟ ᱵᱟᱵᱚᱛ ᱛᱮᱜᱮ ᱛᱮᱦᱮᱧ ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱦᱚᱱᱚᱛ ᱵᱟᱜᱽᱰᱤᱦᱟ ᱦᱟᱭ ᱥᱠᱩᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱴᱤᱪᱟᱨ ᱮᱥᱳᱥᱤᱭᱮᱥᱚᱱ ᱞᱮᱠᱟᱱ ᱟᱭᱢᱟ ᱜᱚᱱᱚᱴᱷᱚᱱ ᱠᱚᱣᱟᱜ ᱠᱩᱨᱩᱢᱩᱴᱩ ᱛᱮ ᱯᱚᱞᱚᱢᱮᱱ 23ᱥᱮ ᱰᱤᱥᱮᱢᱵᱚᱨ 2021 ᱥᱟᱹᱦᱤᱛ ᱠᱷᱚᱱ ᱮᱛᱚᱦᱚᱵ ᱠᱟᱛᱮ ᱫᱟᱨᱟᱭ ᱠᱟᱱ 1 ᱡᱟᱱᱩᱣᱟᱨᱤ 2022 ᱥᱟᱹᱦᱤᱛ ᱦᱟᱹᱵᱤᱡ ᱱᱚᱣᱟ ᱥᱮᱪᱮᱫ ᱠᱟᱹᱢᱤ ᱦᱚᱨᱟ ᱫᱚ ᱪᱟᱞᱟᱜᱼᱟ᱾ সাঁওতালি মাধ্যমের কোনো বোর্ড নেই, সিলেবাস কমিটি নেই এবং এখানে শিক্ষক নিয়োগ হয়নি। বইও, আমরা এই নভেম্বরের 14 তারিখে আমরা মাধ্যমিকের বই পাচ্ছি। যেমন এনভায়রনমেন্ট বা ওইরকম কিছু বই এখনও ছাত্রছাত্রীদের হাতে বই নেই। এটা তাদের চরম অসুবিধা। এই কথাটা ভেবে যে এই ছেলে মেয়েগুলি কীভাবে তাহলে এরা মাধ্যমিক বা উচ্চ মাধ্যমিকে উত্তীর্ণ হবে, এইটা আমাদের অত্যন্ত চিন্তা যে যে কোনোভাবেই হোক আমরা এদেরকে উত্তীর্ণ করাবো। ᱢᱟᱪᱮᱫ ᱢᱟᱪᱮᱛᱟᱹᱱᱤ ᱠᱚᱣᱟᱜ ᱠᱟᱛᱷᱟ ᱞᱮᱠᱟᱛᱮ ᱵᱟᱰᱟᱭ ᱟᱠᱟᱱᱟ ᱵᱟᱝᱢᱟ ᱫᱤᱱ ᱦᱚᱞ ᱠᱟᱞᱚᱢ ᱠᱳᱵᱷᱤᱰ ᱠᱷᱟᱹᱛᱤᱨ ᱯᱟᱴᱷᱚᱠ ᱯᱟᱴᱷᱚᱠᱤᱭᱟᱹ ᱠᱚ ᱤᱛᱩᱱ ᱟᱥᱲᱟ ᱨᱮ ᱢᱚᱡᱽ ᱛᱮ ᱪᱟᱱᱟᱪ ᱵᱟᱝ ᱠᱚ ᱛᱚᱨᱟᱣ ᱫᱟᱲᱮ ᱟᱠᱟᱫᱼᱟ᱾ ᱚᱱᱟ ᱵᱟᱵᱚᱛ ᱛᱮ ᱟᱹᱰᱤ ᱮᱴᱠᱮᱴᱚᱬᱮ ᱜᱮ ᱦᱩᱭᱩᱜ ᱠᱟᱱ ᱛᱟᱠᱚᱣᱟ, ᱡᱟᱦᱟᱸ ᱠᱷᱟᱹᱛᱤᱨ ᱛᱮᱦᱮᱧ ᱱᱩᱠᱩ ᱜᱚᱱᱚᱴᱷᱚᱱ ᱠᱚᱣᱟᱜ ᱠᱩᱨᱩᱢᱩᱴᱩ ᱛᱮ 10 ᱪᱟᱱᱟᱪ ᱟᱨ 12 ᱪᱟᱱᱟᱪ ᱨᱤᱱ ᱯᱟᱴᱷᱚᱠ ᱯᱟᱴᱷᱚᱠᱤᱭᱟᱹ ᱠᱚᱣᱟᱜ ᱠᱮᱢᱯ ᱛᱟᱞᱟᱛᱮ ᱱᱚᱣᱟ ᱥᱮᱪᱮᱫ ᱦᱚᱨᱟ ᱠᱚ ᱪᱟᱪᱞᱟᱣᱮᱫᱼᱟ᱾ দেখুন, আমাদের সাঁওতালি মিডিয়ামের পঠন পাঠন এখনও সরকারিভাবে এখনও স্বাভাবিকভাবে গড়ে ওঠেনি। তাই মাঝখানটায় করোনা প্রকোপ আসায় ছাত্রছাত্রীদের খুবই অসুবিধা হচ্ছে। যে পরিস্থিতিতে ছাত্রছাত্রীরা দাঁড়িয়ে আছে, সঠিকভাবে এখনও সাবজেক্ট ওয়াইজ কোনো টিচার এখনও আসেনি, যার ফলে পরীক্ষা আমাদের হয়ে চলেছে। এই সামনে 2022 সালে যে স্টুডেন্টগুলো আমাদের মাধ্যমিক আর উচ্চ মাধ্যমিক পরীক্ষা দেবে, তাদের ভবিষ্যতের কথা মাথায় রেখে আমাদের ভারত জাকাত মাঝি পারগানা মহল, টিচার্স অ্যাসোসিয়েশন এবং অন্যান্য সংগঠনের তরফ থেকে আমাদের আলোচনা করে এই স্টুডেন্টদের যাতে আগামী দিনে খুব ভালো জায়গায় পৌঁছতে পারে, এই জন্য আমাদের আলোচনার মাধ্যমে এই ক্যাম্পটা এখানে করা হয়েছে। ᱚᱱᱠᱟ ᱞᱮᱠᱟᱜᱮ ᱯᱟᱴᱷᱚᱠ ᱯᱟᱴᱷᱚᱠᱤᱭᱟᱹ ᱠᱚᱣᱟᱜ ᱠᱟᱛᱷᱟ ᱞᱮᱠᱟᱛᱮ ᱟᱨᱦᱚᱸ ᱵᱟᱰᱟᱭ ᱧᱟᱢ ᱟᱠᱟᱱᱟ ᱵᱟᱝᱢᱟ ᱥᱟᱱᱛᱟᱲᱤ ᱵᱟᱰᱟᱭᱟᱱ ᱢᱟᱪᱮᱫ ᱠᱚ ᱥᱚᱨᱠᱟᱨᱤ ᱞᱮᱠᱟᱛᱮ ᱵᱟᱝ ᱠᱚ ᱵᱚᱦᱟᱞ ᱟᱠᱟᱱ ᱛᱮ ᱟᱠᱚ ᱛᱟᱞᱟᱨᱮ ᱟᱹᱰᱤ ᱟᱱᱟᱴ ᱮᱴᱠᱮᱴᱚᱬᱮ ᱜᱮ ᱧᱮᱞ ᱧᱟᱢᱚᱜ ᱠᱟᱱᱟ᱾ ᱪᱮᱫᱟᱜ ᱥᱮ ᱯᱚᱞᱚᱢᱮᱱ 14 ᱱᱚᱵᱷᱮᱢᱵᱚᱨ ᱦᱤᱞᱳᱜ ᱥᱟᱬᱮᱥ ᱞᱮᱠᱟᱱ ᱯᱟᱛᱷᱟᱢ ᱯᱩᱛᱷᱤ ᱠᱚ ᱯᱟᱹᱴᱷᱩᱣᱟᱹ ᱠᱚ ᱯᱩᱛᱷᱤ ᱯᱚᱛᱚᱵ ᱠᱚ ᱮᱢ ᱟᱠᱟᱫ ᱠᱚᱣᱟ᱾ ᱟᱨ ᱚᱱᱠᱟ ᱜᱮ ᱵᱮᱜᱚᱨ ᱪᱟᱱᱟᱪ ᱦᱩᱭ ᱠᱟᱛᱮᱫ ᱯᱚᱥᱪᱤᱢ ᱵᱚᱝᱜᱚ ᱥᱚᱨᱠᱟᱨᱟᱜ ᱟᱸᱫᱮ ᱞᱮᱠᱟᱛᱮ ᱫᱟᱨᱟᱭ ᱠᱟᱱ 2022 ᱥᱟᱹᱦᱤᱛ ᱨᱮᱱᱟᱜ 10 ᱪᱟᱱᱟᱪ ᱟᱨ 12 ᱪᱟᱱᱟᱪ ᱨᱤᱱ ᱯᱟᱴᱷᱚᱠ ᱯᱟᱴᱷᱚᱠᱤᱭᱟᱹ ᱠᱚᱣᱟᱜ ᱵᱤᱱᱤᱰ ᱮ ᱥᱟᱯᱲᱟᱣᱮᱫᱼᱟ᱾ ᱢᱮᱱᱠᱷᱟᱱ ᱥᱟᱱᱛᱟᱲ ᱜᱟᱛᱟᱠ ᱨᱤᱱ ᱯᱟᱴᱷᱚᱠ ᱯᱟᱴᱷᱚᱠᱤᱭᱟᱹ ᱠᱚ ᱟᱯᱱᱟᱨᱟᱜ ᱪᱟᱱᱟᱪ ᱵᱟᱝ ᱠᱚ ᱛᱚᱨᱟᱣ ᱟᱠᱟᱫ ᱛᱮ ᱱᱤᱛ ᱦᱟᱞᱮ ᱰᱟᱞᱮ ᱨᱮ ᱢᱮᱱᱟᱜ ᱠᱚᱣᱟ᱾ ᱟᱨ ᱚᱱᱟ ᱵᱟᱵᱚᱫ ᱜᱮ ᱜᱚᱱᱚᱴᱷᱚᱱ ᱠᱚᱣᱟᱜ ᱠᱩᱨᱩᱢᱩᱴᱩ ᱛᱮ ᱛᱮᱦᱮᱧ ᱵᱟᱸᱠᱩᱲᱟ ᱦᱚᱱᱚᱛ ᱨᱮᱱᱟᱜ ᱵᱟᱜᱽᱰᱤᱦᱟ ᱦᱟᱭ ᱥᱠᱩᱞ ᱨᱮ ᱩᱱᱠᱩ ᱯᱟᱹᱴᱷᱩᱣᱟᱹ ᱠᱚ ᱱᱟᱯᱟᱭ ᱱᱤᱨᱟᱭ ᱛᱮ ᱚᱨᱡᱚ ᱠᱚ ᱦᱟᱢᱮᱴ ᱫᱟᱲᱮᱭᱟᱜ ᱢᱟ, ᱚᱱᱟ ᱵᱟᱵᱚᱫ ᱛᱮᱜᱮ ᱜᱚᱱᱚᱴᱷᱚᱱ ᱠᱚ ᱯᱟᱹᱭᱲᱤ ᱠᱚ ᱞᱟᱦᱟ ᱠᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱟᱨ ᱱᱚᱣᱟ ᱱᱤᱛᱚᱜ ᱛᱟᱦᱮᱸ ᱠᱟᱱ ᱛᱟᱦᱮᱱᱟ᱾ ᱟᱨ ᱱᱚᱣᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱱᱚᱣᱟ ᱨᱮ ᱡᱟᱦᱟᱸ ᱞᱮᱠᱟ ᱦᱤᱥᱟᱹᱵ ᱛᱮ ᱠᱩᱨᱩᱢᱩᱴᱩ ᱢᱮᱱᱟᱜ ᱟᱠᱟᱫ, ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱦᱩᱭᱮᱱ, ᱚᱱᱟ ᱥᱟᱶᱛᱮ ᱡᱟᱦᱟᱸ ᱢᱟᱪᱮᱫ ᱜᱚᱱᱚᱴᱷᱚᱱ ᱢᱮᱱᱟᱜᱼᱟ ᱚᱱᱟ ᱦᱩᱭᱮᱱ, ᱚᱱᱟ ᱥᱟᱶᱛᱮ ᱚᱱᱚᱞᱤᱭᱟᱹ ᱜᱟᱶᱛᱟ ᱦᱩᱭᱮᱱ, ᱱᱩᱠᱩ ᱠᱚᱣᱟᱜ ᱢᱤᱫᱴᱟᱝ ᱱᱚᱣᱟ ᱠᱩᱨᱩᱢᱩᱴᱩ ᱛᱮ ᱦᱩᱭ ᱠᱟᱱᱟ᱾ ᱡᱚᱛᱚ ᱦᱚᱲ ᱢᱤᱫᱴᱟᱝ ᱡᱩᱢᱤᱫ ᱠᱟᱛᱮ ᱠᱩᱨᱩᱢᱩᱴᱩ ᱟᱠᱟᱫ ᱠᱚ, ᱢᱤᱫᱴᱟᱝ ᱢᱟᱨᱥᱟᱞ ᱰᱟᱦᱟᱨ ᱛᱮᱠᱚ ᱤᱫᱤᱭᱮᱫ ᱠᱚᱣᱟ᱾ ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱠᱚᱣᱟ, ᱡᱟᱦᱟᱸ ᱛᱤᱱᱟᱹᱜ ᱢᱮᱱ ᱜᱟᱱᱚᱜᱼᱟ ᱩᱱᱟᱹᱜ ᱠᱚᱢᱟ᱾ ᱪᱮᱫᱟᱜ ᱥᱮ ᱱᱤᱛᱚᱜᱟᱜ ᱚᱠᱛᱚ ᱨᱮ ᱡᱩᱫᱤ ᱚᱞᱪᱤᱠᱤ ᱨᱮᱱᱟᱜ ᱩᱛᱱᱟᱹᱣ ᱠᱟᱛᱷᱟ ᱩᱭᱦᱟᱹᱨ ᱦᱩᱭᱩᱜᱼᱟ, ᱤᱱᱟᱹ ᱠᱷᱟᱱ ᱫᱚ ᱱᱚᱣᱟ ᱠᱷᱚᱱ ᱱᱟᱯᱟᱭ ᱠᱩᱨᱩᱢᱩᱴᱩ ᱪᱮᱫ ᱦᱩᱭ ᱫᱟᱲᱮᱭᱟᱜᱼᱟ? ᱱᱤᱛᱚᱜ ᱱᱚᱣᱟ ᱤᱫᱤ ᱠᱟᱛᱮ ᱱᱚᱣᱟ ᱨᱮᱱᱟᱜ ᱠᱟᱛᱷᱟ ᱩᱱᱟᱹᱜ ᱩᱪᱷᱟᱹᱱ ᱟᱠᱟᱱ ᱥᱟᱶᱛᱮ ᱥᱮᱴᱮᱨ ᱦᱚᱸ ᱥᱮᱴᱮᱨ ᱟᱠᱟᱱᱟ ᱟᱨ ᱞᱩᱛᱩᱨ ᱨᱮ ᱛᱟᱨᱠᱚ ᱦᱚᱸ ᱛᱟᱨᱠᱚ ᱟᱠᱟᱱᱟ᱾ ᱡᱟᱦᱟᱸᱭ ᱡᱷᱟᱲᱜᱨᱟᱢ ᱨᱤᱱᱤᱡ ᱮᱢᱯᱤ ᱠᱩᱱᱟᱨ ᱦᱮᱢᱵᱨᱚᱢ ᱜᱚᱢᱠᱮ ᱢᱮᱱᱟᱭᱟ, ᱛᱮᱦᱮᱧ ᱥᱮᱴᱮᱨ ᱞᱮᱱ ᱛᱟᱦᱮᱱᱮ ᱚᱸᱰᱮ ᱚᱱᱟ ᱵᱟᱜᱽᱰᱤᱦᱟ ᱦᱟᱭ ᱥᱠᱩᱞ ᱛᱮ᱾ ᱪᱮᱫ ᱞᱮᱠᱟ ᱦᱤᱥᱟᱹᱵ ᱛᱮ ᱱᱚᱣᱟ ᱠᱟᱹᱢᱤ ᱦᱚᱨᱟ ᱛᱚᱸᱜᱮ ᱢᱮᱱᱟᱜ ᱟᱠᱟᱫ, ᱚᱱᱟ ᱨᱮᱱᱟᱜ ᱠᱷᱚᱡᱽ ᱠᱷᱚᱵᱚᱨ ᱦᱟᱛᱟᱣ ᱞᱟᱹᱜᱤᱫ ᱛᱮ ᱥᱮᱴᱮᱨ ᱠᱟᱛᱮᱱ ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱠᱚᱣᱟ, ᱩᱱᱠᱩᱣᱟᱜ ᱢᱚᱱᱮ ᱫᱟᱲᱮ ᱠᱮᱴᱮᱡ ᱞᱟᱹᱜᱤᱫ ᱛᱮ ᱥᱮᱴᱮᱨ ᱞᱮᱱ ᱛᱟᱦᱮᱱᱮ ᱚᱸᱰᱮ ᱠᱩᱱᱟᱨ ᱦᱮᱢᱵᱨᱚᱢ ᱜᱚᱢᱠᱮ᱾ ᱠᱤᱪᱷᱩ ᱫᱤᱱ ᱞᱟᱦᱟ ᱨᱮᱜᱮ ᱥᱮᱴᱮᱨ, ᱡᱟᱦᱟᱸ ᱞᱮᱠᱟ ᱥᱚᱝᱥᱚᱫ ᱨᱮ ᱠᱟᱛᱷᱟᱭ ᱫᱚᱦᱚ ᱞᱮᱫ ᱛᱟᱦᱮᱱ ᱟᱡ ᱯᱟᱥᱴᱟ ᱥᱮᱱ ᱠᱷᱚᱱ ᱥᱟᱨᱱᱟ ᱫᱷᱚᱨᱚᱢ ᱤᱫᱤ ᱠᱟᱛᱮᱱ, ᱚᱱᱟ ᱥᱟᱶᱛᱮ ᱞᱟᱹᱭ ᱥᱚᱫᱚᱨ ᱞᱮᱫ ᱛᱟᱦᱮᱱᱮ ᱡᱟᱦᱟᱸ ᱥᱚᱝᱥᱚᱫ ᱢᱮᱱᱟᱜᱼᱟ, ᱚᱸᱰᱮ ᱦᱚᱸ ᱥᱟᱱᱛᱟᱲ ᱵᱟᱲᱟᱭᱟᱱᱤᱡ, ᱢᱮᱱᱫᱚ ᱥᱟᱱᱛᱟᱲ ᱯᱟᱹᱨᱥᱤ ᱵᱟᱲᱟᱭᱟᱱᱤᱡ ᱢᱤᱫ ᱦᱚᱲᱟᱜ ᱵᱟᱦᱟᱞᱤ ᱦᱩᱭᱩᱜ ᱢᱟ, ᱡᱟᱛᱮ ᱥᱟᱱᱛᱟᱲ ᱛᱮ ᱨᱚᱲ ᱞᱮᱠᱷᱟᱱ ᱥᱚᱝᱥᱚᱫ ᱨᱮᱦᱚᱸ ᱚᱱᱟ ᱤᱫᱤ ᱠᱟᱛᱮ ᱡᱟᱦᱟᱸᱭ ᱴᱨᱟᱱᱥᱞᱮᱴᱚᱨ ᱠᱚ ᱢᱮᱛᱟ ᱠᱚᱣᱟ, ᱩᱱᱤᱭᱟᱜ ᱵᱟᱦᱟᱞᱤ ᱦᱩᱭᱩᱜ ᱢᱟ ᱢᱮᱱᱛᱮ ᱚᱱᱟ ᱨᱤᱠᱨᱩᱴᱢᱮᱱᱴ ᱠᱟᱛᱷᱟ ᱦᱚᱸᱭ ᱞᱟᱹᱭ ᱞᱮᱫ ᱛᱟᱦᱮᱱ᱾ ᱟᱨ ᱱᱚᱣᱟ ᱨᱮ ᱡᱩᱫᱤ ᱧᱮᱞ ᱦᱩᱭᱩᱜᱼᱟ, ᱱᱤᱛᱚᱜ ᱯᱟᱹᱴᱷᱩᱣᱟᱹ ᱠᱚᱦᱚᱸ ᱚᱸᱰᱮ ᱠᱚ ᱥᱮᱴᱮᱨ ᱠᱚ ᱛᱟᱦᱮᱸ ᱞᱮᱱᱟ ᱟᱨ ᱡᱟᱦᱟᱸ ᱡᱟᱦᱟᱸ ᱠᱟᱛᱷᱟ ᱠᱚ ᱚᱸᱰᱮ ᱠᱩᱱᱟᱨ ᱦᱮᱢᱵᱨᱚᱢ ᱜᱚᱢᱠᱮ ᱞᱟᱹᱭ ᱞᱮᱫ ᱛᱟᱦᱮᱱ, ᱟᱸᱡᱚᱢ ᱞᱮᱫ ᱛᱟᱦᱮᱱ ᱠᱚ, ᱢᱮᱱᱠᱷᱟᱱ ᱱᱚᱣᱟ ᱵᱷᱤᱛᱤᱨ ᱨᱮ ᱢᱤᱫ ᱞᱮᱠᱟᱛᱮ ᱡᱩᱫᱤ ᱱᱚᱝᱠᱟᱱ ᱢᱟᱨᱟᱝ ᱟᱹᱜᱩᱣᱟᱹᱱ ᱠᱚᱣᱟᱜ ᱦᱚᱸ ᱥᱚᱯᱚᱦᱚᱫ ᱛᱟᱦᱮᱱᱟ, ᱮᱱᱠᱷᱟᱱ ᱫᱚ ᱮᱠᱟᱞ ᱜᱮ ᱱᱚᱝᱠᱟᱱᱟᱜ ᱠᱟᱹᱢᱤ ᱦᱚᱨᱟ ᱡᱟᱦᱟᱸ ᱢᱮᱱᱟᱜᱼᱟ, ᱜᱮᱞᱮ ᱵᱤᱞᱤᱜᱼᱟ᱾ ᱱᱚᱣᱟ ᱢᱤᱫ ᱞᱮᱠᱟᱱ ᱫᱟᱹᱭᱠᱟᱹ ᱠᱟᱱᱟ᱾ ᱡᱩᱫᱤ ᱳᱭᱮᱥᱴ ᱵᱮᱝᱜᱚᱞ ᱯᱚᱱᱚᱛ ᱨᱮᱱᱟᱜ ᱠᱟᱛᱷᱟ ᱵᱚᱱ ᱧᱮᱞ ᱠᱷᱟᱱ ᱫᱚ ᱢᱤᱫᱴᱟᱝ ᱫᱟᱹᱭᱠᱟᱹ ᱞᱮᱠᱟ ᱱᱤᱛᱚᱜ ᱧᱮᱞᱚᱜ ᱠᱟᱱᱟ, ᱡᱟᱦᱟᱸ ᱞᱮᱠᱟ ᱵᱟᱸᱠᱩᱲᱟ ᱦᱚᱱᱚᱛ ᱨᱮ ᱱᱤᱛᱚᱜ ᱦᱩᱭᱩᱜ ᱠᱟᱱᱟ, ᱳᱭᱮᱥᱴ ᱵᱮᱝᱜᱚᱞ ᱨᱮᱱᱟᱜ ᱵᱟᱸᱠᱩᱲᱟ ᱦᱚᱱᱚᱛ ᱨᱮᱱᱟᱜ ᱱᱚᱣᱟ ᱡᱟᱦᱟᱸ ᱠᱷᱟᱛᱲᱟ ᱴᱚᱴᱷᱟ ᱵᱟᱜᱽᱰᱤᱦᱟ ᱦᱟᱭ ᱥᱠᱩᱞ ᱠᱟᱱᱟ᱾ ᱟᱨ ᱱᱚᱜᱼᱚᱭ ᱱᱚᱣᱟ ᱡᱟᱭᱜᱟ ᱨᱮ ᱡᱟᱦᱟᱸ ᱪᱤᱛᱟᱹᱨ ᱧᱮᱞᱚᱜ ᱠᱟᱱᱟ, ᱱᱚᱣᱟ ᱫᱚ ᱢᱤᱫ ᱞᱮᱠᱟᱱᱟᱜ ᱫᱟᱹᱭᱠᱟᱹ ᱠᱟᱱᱟ᱾ ᱥᱟᱱᱟᱢ ᱦᱚᱲ ᱧᱮᱞ ᱠᱟᱛᱮᱱ ᱪᱮᱫᱚᱜ ᱦᱚᱸ ᱞᱟᱹᱠᱛᱤ ᱠᱟᱱᱟ᱾ ᱡᱟᱦᱟᱸ ᱡᱟᱦᱟᱸ ᱴᱚᱴᱷᱟ ᱠᱚᱨᱮ, ᱡᱟᱦᱟᱸ ᱡᱟᱦᱟᱸ ᱯᱚᱱᱚᱛ ᱠᱚᱨᱮ ᱱᱤᱛᱚᱜ ᱫᱷᱟᱹᱵᱤᱡ ᱛᱮ ᱵᱟᱝ ᱩᱛᱱᱟᱹᱣ ᱫᱟᱲᱮ ᱟᱠᱟᱫᱼᱟ ᱚᱞ ᱪᱤᱠᱤ ᱯᱟᱹᱨᱥᱤ, ᱚᱞ ᱪᱤᱠᱤ ᱚᱞ ᱟᱨ ᱥᱟᱱᱛᱟᱲ ᱯᱟᱹᱨᱥᱤ, ᱟᱨ ᱱᱚᱣᱟ ᱵᱷᱤᱛᱤᱨ ᱨᱮ ᱡᱩᱫᱤ ᱢᱮᱱ ᱦᱩᱭᱩᱜᱼᱟ ᱱᱚᱣᱟ ᱥᱟᱱᱛᱟᱲ ᱯᱟᱹᱨᱥᱤ ᱨᱮᱱᱟᱜ ᱩᱛᱱᱟᱹᱣ ᱟᱨ ᱵᱟᱝ ᱵᱚᱱ ᱢᱮᱱ ᱚᱞ ᱪᱤᱠᱤ ᱨᱮᱱᱟᱜ ᱩᱛᱱᱟᱹᱣ, ᱩᱱ ᱡᱚᱠᱷᱚᱱ ᱜᱮ ᱦᱩᱭ ᱫᱟᱲᱮᱭᱟᱜᱼᱟ ᱡᱟᱦᱟᱸ ᱛᱤᱱ ᱡᱚᱠᱷᱚᱱ ᱦᱚᱲ, ᱯᱟᱹᱴᱷᱩᱣᱟᱹ, ᱢᱟᱪᱮᱛ ᱥᱟᱶᱛᱮ ᱡᱟᱦᱟᱸ ᱛᱤᱱᱟᱹᱜ ᱱᱮᱛᱟ ᱠᱚ ᱢᱮᱱᱟᱜ ᱠᱚᱣᱟ, ᱩᱱᱠᱩ ᱦᱚᱸ ᱥᱟᱶᱛᱮ ᱠᱚ ᱦᱤᱡᱩᱜᱼᱟ᱾ ᱟᱨ ᱢᱮᱥᱟ ᱠᱟᱛᱮᱱ, ᱡᱩᱢᱤᱫ ᱠᱟᱛᱮᱱ ᱞᱟᱦᱟ ᱥᱮᱱ ᱪᱮᱫ ᱞᱮᱠᱟᱛᱮ ᱱᱚᱣᱟ ᱨᱮᱱᱟᱜ ᱰᱟᱦᱟᱨ ᱦᱩᱭᱩᱜᱼᱟ, ᱚᱱᱟ ᱤᱫᱤ ᱠᱟᱛᱮᱱ ᱦᱚᱸᱠᱚ ᱜᱟᱞᱢᱟᱨᱟᱣᱟ᱾ ᱮᱴᱟᱜ ᱡᱟᱦᱟᱸ ᱯᱚᱱᱚᱛ ᱨᱮᱱᱟᱜ ᱠᱟᱛᱷᱟ ᱵᱷᱤᱛᱤᱨ ᱨᱮ ᱡᱷᱚᱛᱚ ᱠᱷᱚᱱ ᱡᱟᱹᱥᱛᱤ ᱡᱩᱫᱤ ᱧᱮᱞ ᱦᱩᱭᱩᱜᱼᱟ, ᱱᱚᱣᱟ ᱥᱟᱞᱟᱜ ᱜᱮ ᱱᱤᱛᱚᱜ ᱛᱩᱞᱟᱹ ᱠᱟᱹᱡ ᱞᱟᱹᱠᱛᱤᱜ ᱠᱟᱱᱟ᱾ ᱱᱤᱛᱚᱜ ᱡᱷᱟᱲᱠᱷᱚᱸᱰ ᱨᱮᱱᱟᱜ ᱠᱟᱛᱷᱟ ᱦᱚᱸ ᱞᱟᱹᱭ ᱞᱟᱹᱠᱛᱤᱜ ᱠᱟᱱᱟ, ᱳᱰᱤᱥᱟ ᱨᱮᱱᱟᱜ ᱠᱟᱛᱷᱟ ᱦᱚᱸ ᱞᱟᱹᱭ ᱞᱟᱹᱠᱛᱤᱜ ᱠᱟᱱᱟ᱾ ᱟᱨ ᱱᱚᱣᱟ ᱵᱟᱱᱟᱨ ᱯᱚᱱᱚᱛ ᱨᱮ ᱱᱚᱣᱟ ᱨᱮᱱᱟᱜ ᱩᱛᱱᱟᱹᱣ ᱞᱟᱹᱠᱛᱤ ᱠᱟᱱᱟ, ᱱᱚᱰᱮ ᱠᱷᱚᱱ ᱧᱮᱞ ᱪᱮᱫᱚᱜ ᱦᱚᱸ ᱞᱟᱹᱠᱛᱤ ᱠᱟᱱᱟ᱾ ᱮᱠᱟᱞ ᱜᱮ ᱡᱟᱦᱟᱸ ᱡᱩᱫᱤ ᱱᱟᱯᱟᱭ ᱠᱟᱛᱷᱟ ᱦᱩᱭᱩᱜ ᱠᱟᱱᱟ, ᱚᱱᱟ ᱫᱚ ᱢᱤᱫ ᱞᱮᱠᱟᱱᱟᱜ ᱫᱟᱹᱭᱠᱟᱹ ᱠᱟᱱᱟ, ᱚᱱᱟ ᱫᱟᱹᱭᱠᱟᱹ ᱠᱷᱚᱱ ᱜᱮ ᱪᱮᱫᱚᱜ ᱞᱟᱹᱠᱛᱤ ᱠᱟᱱᱟ᱾ ᱚᱠᱟᱨᱮ ᱠᱷᱟᱴᱚ ᱛᱟᱦᱮᱸ ᱠᱟᱱᱟ, ᱡᱩᱢᱤᱫ ᱪᱮᱫ ᱩᱱᱟᱹᱜ ᱢᱮᱱᱟᱜᱼᱟ, ᱱᱚᱰᱮ ᱡᱟᱦᱟᱸ ᱞᱮᱠᱟ ᱦᱤᱥᱟᱹᱵ ᱛᱮ ᱢᱤᱫᱴᱟᱝ ᱡᱩᱢᱤᱫ ᱫᱟᱲᱮ ᱧᱮᱞᱚᱜ ᱠᱟᱱᱟ᱾ ᱥᱟᱱᱟᱢ ᱦᱚᱲ ᱜᱮ ᱚᱠᱚᱭ ᱪᱮᱫ ᱪᱮᱫ ᱨᱮ ᱱᱤᱛᱚᱜ ᱠᱟᱹᱢᱤ ᱢᱮᱱᱟᱜᱼᱟ, ᱚᱱᱟ ᱦᱤᱲᱤᱧ ᱠᱟᱛᱮᱱ ᱥᱟᱱᱟᱢ ᱚᱞᱪᱤᱠᱤ ᱩᱛᱱᱟᱹᱣ ᱞᱟᱹᱜᱤᱫ ᱱᱤᱛᱚᱜ ᱠᱚ ᱪᱷᱩᱴᱟᱹᱣ ᱠᱟᱱᱟ᱾ ᱥᱟᱱᱛᱟᱲ ᱯᱟᱹᱨᱥᱤ ᱢᱤᱫᱴᱟᱝ ᱚᱱᱟ ᱞᱟᱯᱷᱟᱝ ᱨᱮ ᱥᱮᱴᱮᱨ ᱞᱟᱹᱜᱤᱫ ᱱᱤᱛᱚᱜ ᱫᱷᱟᱹᱵᱤᱡ ᱛᱮ ᱟᱠᱚᱣᱟᱜ ᱠᱩᱨᱩᱢᱩᱴᱩ ᱛᱚᱸᱜᱮ ᱢᱮᱱᱟᱜ ᱟᱠᱟᱫ᱾ ᱟᱨ ᱡᱟᱦᱟᱸ ᱞᱮᱠᱟ ᱦᱤᱥᱟᱹᱵ ᱛᱮ ᱡᱟᱦᱟᱸᱭ ᱫᱟᱲᱮᱭᱟᱜ ᱠᱟᱱᱟᱭ, ᱚᱱᱠᱟ ᱜᱮ ᱜᱚᱲᱚ ᱜᱚᱯᱚᱲᱚ ᱠᱚ ᱮᱢᱚᱜ ᱠᱟᱱᱟ᱾ ᱱᱚᱣᱟ ᱠᱷᱚᱱ ᱡᱟᱹᱥᱛᱤ ᱪᱮᱫ ᱞᱟᱹᱠᱛᱤ ᱠᱟᱱᱟ? ᱥᱚᱯᱚᱦᱚᱫ ᱡᱟᱦᱟᱸ ᱞᱮᱠᱟ ᱦᱤᱥᱟᱹᱵ ᱛᱮ ᱧᱮᱞᱚᱜ ᱠᱟᱱᱟ, ᱡᱟᱦᱟᱸ ᱨᱮ ᱥᱚᱯᱚᱦᱚᱫ ᱛᱟᱦᱮᱱᱟ ᱟᱨ ᱚᱱᱟ ᱡᱟᱭᱜᱟ ᱨᱮ ᱢᱤᱫ ᱫᱤᱱ ᱦᱤᱞᱳᱜ ᱡᱟᱦᱟᱸ ᱠᱟᱹᱢᱤ ᱦᱚᱨᱟ ᱛᱟᱦᱮᱱᱟ, ᱚᱱᱟ ᱫᱚ ᱜᱮᱞᱮ ᱵᱤᱞᱤᱜ ᱜᱮᱭᱟ᱾ ᱚᱱᱟ ᱠᱩᱠᱢᱩ ᱫᱚ ᱥᱟᱹᱨᱤᱜ ᱜᱮᱭᱟ᱾ ᱡᱟᱦᱟᱸ ᱠᱩᱨᱩᱢᱩᱴᱩ ᱛᱟᱦᱮᱸ ᱠᱚᱜᱼᱟ, ᱚᱱᱟ ᱨᱮᱱᱟᱜ ᱚᱨᱡᱚ ᱫᱚ ᱧᱟᱢᱚᱜ ᱜᱮᱭᱟ᱾ ᱱᱚᱜᱼᱚᱭ ᱱᱚᱣᱟ ᱜᱮ ᱛᱮᱦᱮᱧᱟᱜ ᱢᱤᱫᱴᱟᱝ ᱢᱟᱨᱟᱝ ᱫᱟᱹᱭᱠᱟᱹ ᱠᱟᱱᱟ᱾ ᱟᱨ ᱡᱟᱦᱟᱸᱭ ᱯᱟᱹᱴᱷᱩᱣᱟᱹ ᱠᱚᱦᱚᱸ ᱢᱮᱱᱟᱜ ᱠᱚᱣᱟ, ᱩᱱᱠᱩ ᱠᱚᱦᱚᱸ ᱢᱚᱱᱮ ᱨᱮ ᱚᱱᱠᱟᱱᱟᱜ ᱡᱟᱦᱟᱸ ᱪᱮᱫ ᱩᱭᱦᱟᱹᱨ ᱵᱟᱝ ᱫᱚᱦᱚ ᱠᱟᱛᱮ ᱥᱚᱡᱷᱮ ᱥᱮᱴᱮᱨ ᱟᱠᱟᱱᱟ ᱠᱚ ᱟᱨ ᱚᱸᱰᱮ ᱟᱠᱚᱣᱟᱜ ᱟᱹᱠᱤᱞ ᱜᱮᱭᱟᱱ ᱵᱟᱹᱲᱛᱤ ᱞᱟᱹᱜᱤᱫ ᱛᱮ ᱱᱤᱛᱚᱜ ᱟᱠᱚᱣᱟᱜ ᱯᱟᱲᱦᱟᱣ ᱦᱚᱸ ᱛᱚᱸᱜᱮ ᱢᱮᱱᱟᱜ ᱟᱠᱚᱣᱟ᱾ ᱟᱨ ᱱᱚᱣᱟ ᱚᱠᱛᱚ ᱨᱮ ᱥᱟᱨᱦᱟᱣ ᱞᱟᱹᱠᱛᱤᱜ ᱠᱟᱱᱟ, ᱡᱟᱦᱟᱸ ᱞᱮᱠᱟ ᱦᱤᱥᱟᱹᱵ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱦᱩᱭᱮᱱ, ᱢᱟᱪᱮᱛ ᱜᱚᱱᱚᱴᱷᱚᱱ ᱦᱩᱭᱮᱱ, ᱚᱱᱚᱞᱤᱭᱟᱹ ᱜᱟᱶᱛᱟ ᱦᱩᱭᱮᱱ, ᱥᱟᱶᱛᱮ ᱡᱚᱯᱲᱟᱣ ᱟᱠᱟᱱ ᱟᱨ ᱮᱴᱟᱜ ᱜᱟᱶᱛᱟ ᱠᱚ, ᱥᱟᱶᱛᱮ ᱚᱸᱰᱮ ᱥᱚᱯᱚᱦᱚᱫ ᱞᱟᱹᱜᱤᱫ ᱥᱮᱴᱮᱨᱚᱜ ᱠᱟᱱ ᱮᱴᱟᱜ ᱜᱟᱶᱛᱟ, ᱮᱴᱟᱜ ᱢᱤᱢᱤᱫᱴᱤᱡ ᱯᱟᱨᱥᱚᱱᱟᱞ ᱤᱱᱰᱤᱵᱷᱤᱡᱩᱣᱟᱞ ᱡᱟᱦᱟᱸᱭ ᱦᱚᱲ ᱢᱮᱱᱟᱜ ᱠᱚᱣᱟ, ᱩᱱᱠᱩ ᱠᱚᱦᱚᱸ ᱥᱟᱨᱦᱟᱣ ᱞᱟᱹᱠᱛᱤᱜ ᱠᱟᱱᱟ, ᱡᱟᱦᱟᱸ ᱞᱮᱠᱟ ᱦᱤᱥᱟᱹᱵ ᱛᱮ ᱟᱠᱚᱣᱟᱜ ᱥᱚᱯᱚᱦᱚᱫ ᱱᱤᱛᱚᱜ ᱫᱷᱟᱹᱵᱤᱡ ᱛᱮ ᱛᱚᱸᱜᱮ ᱠᱚ ᱫᱚᱦᱚ ᱟᱠᱟᱫᱼᱟ᱾ ᱱᱚᱣᱟ ᱪᱟᱸᱫᱟ ᱵᱷᱮᱫᱟ ᱦᱩᱭᱩᱜ ᱠᱟᱱᱟ ᱥᱮ ᱚᱠᱚᱭᱟᱜ ᱪᱮᱫ ᱞᱮᱠᱟ ᱥᱚᱯᱚᱦᱚᱫ ᱛᱮ ᱦᱩᱭᱩᱜ ᱠᱟᱱᱟ, ᱚᱱᱟ ᱠᱷᱚᱱ ᱡᱟᱹᱥᱛᱤ ᱠᱷᱚᱱ ᱢᱤᱫᱴᱟᱝ ᱠᱟᱛᱷᱟ ᱧᱮᱞᱚᱜ ᱠᱟᱱᱟ, ᱱᱚᱰᱮ ᱚᱞ ᱯᱟᱲᱦᱟᱣ ᱦᱩᱭᱩᱜ ᱠᱟᱱᱟ᱾ ᱟᱨ ᱡᱟᱦᱟᱸ ᱛᱤᱱᱟᱹᱜ ᱵᱷᱳᱨ ᱱᱚᱣᱟ ᱟᱹᱠᱤᱞ ᱢᱟᱨᱥᱟᱞ, ᱱᱚᱣᱟ ᱟᱹᱠᱤᱞ ᱰᱟᱦᱟᱨ ᱨᱮ ᱵᱟᱠᱚ ᱛᱟᱲᱟᱢᱟ, ᱤᱱᱟᱹᱜ ᱵᱷᱳᱨ ᱩᱛᱱᱟᱹᱣ ᱵᱟᱝ ᱦᱩᱭᱩᱜᱼᱟ᱾ ᱱᱚᱣᱟ ᱩᱛᱱᱟᱹᱣ ᱨᱮᱱᱟᱜ ᱢᱤᱫᱴᱟᱝ ᱯᱩᱭᱞᱩ ᱯᱟᱹᱣᱲᱤ ᱠᱟᱱᱟ᱾ ᱟᱨ ᱱᱚᱣᱟ ᱩᱛᱱᱟᱹᱣ ᱨᱮᱱᱟᱜ ᱯᱩᱭᱞᱩ ᱯᱟᱹᱣᱲᱤ ᱠᱷᱚᱱ ᱡᱩᱫᱤ ᱧᱮᱞ ᱜᱟᱱᱚᱜ ᱠᱷᱟᱱ ᱫᱚ, ᱛᱤᱱᱟᱹᱜ ᱞᱟᱯᱷᱟᱝ ᱛᱮ ᱪᱟᱞᱟᱣ ᱫᱟᱲᱮᱭᱟᱜᱼᱟ᱾ ᱟᱯᱱᱟᱛ ᱯᱟᱹᱨᱥᱤ ᱛᱮ, ᱟᱯᱱᱟᱛ ᱟᱲᱟᱝ ᱛᱮ ᱨᱚᱲ, ᱟᱯᱱᱟᱛᱟᱜ ᱯᱟᱹᱨᱥᱤ ᱛᱮ, ᱟᱯᱱᱟᱨᱟᱜ ᱪᱤᱠᱤ ᱛᱮ ᱯᱟᱲᱦᱟᱣ, ᱱᱚᱣᱟ ᱛᱤᱱ ᱢᱟᱨᱟᱝ ᱢᱤᱫᱴᱟᱝ ᱨᱟᱹᱥᱠᱟᱹ ᱨᱮᱱᱟᱜ ᱠᱟᱛᱷᱟ ᱠᱟᱱᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱞᱮᱠᱟ ᱟᱡᱟᱜ ᱠᱩᱠᱢᱩᱭ ᱧᱮᱞ ᱞᱮᱜᱼᱟ, ᱛᱮᱦᱮᱧ ᱡᱩᱫᱤ ᱥᱮᱨᱢᱟ ᱥᱚᱨᱚᱜᱽᱯᱩᱨᱤ ᱠᱷᱚᱱᱮ ᱧᱮᱞ ᱞᱮᱫ ᱠᱷᱟᱱ, ᱤᱱᱟᱹ ᱠᱷᱟᱱ ᱫᱚ ᱮᱠᱟᱞ ᱜᱮ ᱟᱡ ᱯᱟᱞᱮᱱ ᱛᱮᱦᱮᱧ ᱢᱤᱫ ᱞᱮᱠᱟᱛᱮ ᱩᱥᱟᱹᱥᱮ ᱵᱩᱡᱷᱟᱹᱣᱮᱜᱼᱟ, ᱡᱟᱦᱟᱸ ᱞᱮᱠᱟ ᱦᱤᱥᱟᱹᱵ ᱛᱮ ᱱᱚᱜᱼᱚᱭ ᱱᱚᱣᱟ ᱠᱟᱹᱢᱤ ᱦᱚᱨᱟ ᱦᱩᱭ ᱠᱟᱱᱟ᱾ ᱟᱨ ᱱᱚᱜᱼᱚᱭ ᱱᱚᱝᱠᱟ ᱜᱮ ᱯᱟᱞᱮᱱ ᱢᱤᱫᱴᱟᱝ ᱠᱩᱠᱢᱩ ᱛᱟᱦᱮᱸ ᱠᱟᱱᱟ, ᱟᱨ ᱱᱚᱝᱠᱟ ᱛᱮᱜᱮ ᱵᱟᱹᱭ ᱵᱟᱹᱭ ᱛᱮ ᱯᱟᱞᱮᱱ ᱟᱵᱚ ᱢᱤᱥᱚᱱ ᱚᱞᱪᱤᱠᱤ 2025, 2025 ᱥᱟᱹᱦᱤᱛ ᱛᱮ ᱡᱟᱦᱟᱸ ᱠᱩᱠᱢᱩ ᱵᱚᱱ ᱧᱮᱞ ᱟᱠᱟᱫᱼᱟ ᱯᱩᱨᱟᱹᱣ ᱞᱟᱹᱜᱤᱫ, ᱚᱱᱟ ᱱᱚᱝᱠᱟ ᱛᱮᱜᱮ ᱯᱟᱞᱮ ᱯᱩᱨᱟᱹᱣ ᱫᱟᱲᱮᱭᱟᱜᱼᱟ᱾ ᱢᱮᱱᱠᱷᱟᱱ ᱮᱢᱯᱤ, ᱡᱷᱟᱲᱜᱨᱟᱢ ᱨᱤᱱᱤᱡ ᱮᱢᱯᱤ ᱠᱩᱱᱟᱨ ᱦᱮᱢᱵᱨᱚᱢ ᱜᱚᱢᱠᱮ ᱥᱮᱴᱮᱨ ᱞᱮᱱᱟᱭ᱾ ᱚᱸᱰᱮ ᱟᱹᱰᱤᱜᱟᱱ ᱞᱟᱹᱠᱛᱤᱭᱟᱱ ᱠᱟᱛᱷᱟ ᱠᱚᱦᱚᱸ ᱯᱟᱹᱴᱷᱩᱣᱟᱹ ᱠᱚ ᱥᱟᱢᱟᱝ ᱨᱮ ᱞᱟᱹᱭ ᱥᱚᱫᱚᱨ ᱞᱮᱫ ᱛᱟᱦᱮᱱᱮ᱾ ᱥᱟᱱᱟᱢ ᱠᱚᱵᱚᱱ ᱟᱸᱡᱚᱢᱟ᱾ ᱧᱩ ᱫᱟᱜ, ᱵᱟᱛᱷᱨᱩᱢ, ᱵᱟᱣᱩᱱᱰᱟᱨᱤ ᱣᱟᱞ, ᱱᱚᱣᱟ ᱠᱚ ᱚᱠᱟ ᱤᱱᱯᱷᱨᱟᱥᱴᱨᱟᱠᱪᱟᱨ ᱫᱚᱨᱠᱟᱨ ᱛᱟᱯᱮ, ᱠᱚᱨᱟᱣ ᱠᱟᱛᱮ ᱤᱧ ᱴᱷᱮᱱ ᱯᱞᱮᱱ ᱮᱱᱰ ᱮᱥᱴᱤᱢᱮᱴ ᱞᱟᱜᱟᱜᱼᱟ᱾ ᱟᱨ ᱚᱱᱟ ᱥᱠᱩᱞ ᱨᱮᱱᱟᱜ ᱨᱮᱡᱩᱞᱮᱥᱚᱱ ᱞᱟᱜᱟᱜᱼᱟ ᱡᱮ ᱱᱚᱣᱟ ᱥᱠᱩᱞ ᱨᱮ ᱟᱞᱮ ᱱᱚᱣᱟ ᱞᱮ ᱠᱚᱠᱚᱭ ᱠᱟᱱᱟ᱾ ᱟᱨ ᱱᱚᱜᱼᱚ ᱱᱚᱰᱮ ᱜᱮ ᱟᱵᱚᱨᱮᱱ ᱢᱟᱪᱮᱫ ᱠᱚᱠᱚ ᱵᱚᱛᱚᱨᱚᱜ ᱠᱟᱱᱟ ᱡᱟᱦᱟᱱ ᱠᱟᱨᱚᱱ ᱛᱮᱜᱮ᱾ ᱠᱟᱨᱚᱱ ᱨᱮᱡᱩᱞᱮᱥᱚᱱ ᱡᱚᱠᱷᱚᱱ ᱜᱮ ᱢᱮᱱᱮᱡᱤᱝ ᱠᱚᱢᱤᱴᱤ ᱠᱚ ᱯᱟᱥᱟ, ᱢᱮᱱᱮᱡᱤᱝ ᱠᱚᱢᱤᱴᱤ ᱜᱮ ᱞᱟᱹᱭᱟ, "ᱵᱟᱹᱵᱩ, ᱱᱚᱣᱟ ᱫᱚ ᱵᱟᱝ ᱫᱚᱨᱠᱟᱨ ᱠᱟᱱᱟ, ᱱᱩᱭ ᱫᱚ ᱵᱤᱡᱮᱯᱤ ᱨᱤᱱᱤᱡ ᱮᱢᱯᱤ ᱠᱟᱱᱟᱭ᱾" ᱟᱨᱮ, ᱮᱢᱯᱤ ᱫᱚ ᱡᱷᱚᱛᱚ ᱦᱚᱲᱤᱡ ᱠᱟᱱᱟᱭ᱾ ᱱᱚᱣᱟ ᱵᱟᱠᱚ ᱵᱩᱡᱷᱟᱹᱣᱟ ᱟᱵᱚᱨᱮᱱ᱾ ᱟᱨ ᱱᱩᱭ ᱵᱟᱹᱵᱩᱭ ᱞᱟᱹᱭ ᱠᱮᱫ ᱛᱟᱵᱚᱱᱟ, ᱱᱤᱛᱚᱜ ᱫᱚ ᱢᱟᱱᱮ ᱠᱳᱵᱷᱤᱰ ᱦᱚᱸ ᱢᱤᱫᱴᱟᱝ ᱢᱟᱱᱮ ᱞᱟᱹᱭ ᱞᱮᱠᱷᱟᱱ ᱫᱚ ᱵᱟᱱᱟᱨ ᱥᱮᱫ ᱛᱮᱜᱮ ᱞᱟᱹᱭ ᱞᱮᱠᱷᱟᱱ ᱢᱤᱫ ᱫᱷᱟᱣ ᱥᱮᱫ ᱫᱚ ᱵᱚᱨᱫᱟᱱ ᱦᱚᱸᱢ ᱞᱟᱹᱭ ᱫᱟᱲᱮᱭᱟᱜᱼᱟ, ᱚᱵᱷᱤᱥᱟᱯ ᱦᱚᱸ ᱦᱩᱭ ᱫᱟᱲᱮᱭᱟᱜᱼᱟ᱾ ᱱᱚᱣᱟ ᱨᱮᱜᱮ ᱠᱤᱱᱛᱩ ᱟᱹᱰᱤ ᱟᱢᱫᱟ ᱦᱚᱨᱮ ᱩᱫᱩᱜ ᱟᱠᱟᱫ ᱵᱚᱱᱟ᱾ ᱱᱤᱛᱚᱜ ᱫᱚ ᱰᱤᱡᱤᱴᱟᱞ ᱠᱞᱟᱥᱨᱩᱢ ᱨᱮᱱᱟᱜ ᱠᱟᱛᱷᱟ ᱚᱠᱟᱴᱟᱜ ᱞᱟᱹᱭ ᱠᱮᱫ ᱛᱟᱭ, ᱠᱩᱨᱩᱢᱩᱴᱩ ᱫᱩᱧ ᱠᱩᱨᱩᱢᱩᱴᱩᱭᱮᱫ ᱜᱮᱭᱟ, ᱠᱤᱱᱛᱩ ᱰᱤᱡᱤᱴᱟᱞ ᱠᱞᱟᱥᱨᱩᱢ ᱦᱚᱸ ᱚᱠᱟᱨᱤᱧ ᱪᱟᱞᱟᱣᱟ ᱤᱧ ᱫᱚ? ᱥᱮᱭ ᱛᱚ ᱥᱠᱩᱞ ᱨᱮᱱ ᱦᱮᱰᱢᱟᱥᱴᱟᱨ ᱠᱚ ᱥᱮ ᱥᱠᱩᱞ ᱨᱮᱱ ᱢᱟᱥᱴᱟᱨ ᱠᱚ ᱦᱮᱡ ᱫᱚᱨᱠᱟᱨ ᱠᱟᱱ ᱛᱟᱠᱚᱣᱟ, ᱚᱸᱰᱮ ᱠᱞᱟᱥᱨᱩᱢ ᱫᱚᱨᱠᱟᱨ ᱠᱟᱱᱟ᱾ ᱟᱫᱚ ᱱᱚᱣᱟ ᱞᱟᱹᱜᱤᱫ ᱫᱚ ᱯᱨᱚᱯᱳᱡᱟᱞ ᱫᱚ ᱵᱟᱹᱵᱩ ᱤᱧ ᱴᱷᱮᱱ ᱦᱮᱡ ᱦᱩᱭᱩᱜ ᱛᱟᱯᱮᱭᱟ᱾ ᱟᱨ ᱯᱨᱚᱯᱳᱡᱟᱞ ᱡᱩᱫᱤ ᱦᱤᱡᱩᱜᱼᱟ ᱡᱟᱦᱟᱱ ᱥᱠᱩᱞ ᱠᱷᱚᱱᱟᱜ, ᱤᱧ ᱢᱤᱫ ᱫᱤᱱ ᱛᱮᱜᱮ ᱚᱱᱟ ᱛᱤᱱᱟᱹᱜ ᱴᱟᱠᱟ ᱞᱟᱜᱟᱜᱼᱟ ᱤᱧ ᱮᱢᱟ ᱯᱮᱭᱟ, ᱠᱳᱱᱳ ᱚᱥᱩᱵᱤᱫᱷᱟ ᱫᱚ ᱵᱟᱝ ᱠᱟᱱᱟ᱾ ᱱᱚᱣᱟ ᱫᱚ ᱛᱤᱱᱟᱹᱜ, 50 ᱞᱟᱠᱷ ᱡᱩᱫᱤ ᱦᱩᱭᱩᱜ ᱠᱷᱟᱱ ᱢᱤᱫᱴᱟᱝ ᱟᱹᱰᱤ ᱪᱮᱨᱦᱟ ᱰᱤᱡᱤᱴᱟᱞ ᱠᱞᱟᱥᱨᱩᱢ ᱦᱩᱭᱩᱜᱼᱟ᱾ ᱛᱟᱨᱯᱚᱨᱮ ᱱᱚᱣᱟ ᱥᱟᱭᱮᱱᱥ ᱞᱮᱵ, ᱥᱟᱭᱮᱱᱥ ᱞᱮᱵ ᱨᱮᱱᱟᱜ ᱮᱯᱟᱨᱮᱴᱟᱥ ᱪᱮᱫ ᱠᱚ ᱞᱟᱜᱟᱜᱼᱟ, ᱚᱱᱟ ᱫᱚ ᱮᱢ ᱫᱟᱲᱮᱭᱟᱜᱼᱟ ᱞᱮ᱾ ᱟᱫᱚ ᱤᱧ ᱫᱚ ᱵᱤᱥᱮᱥ ᱠᱚᱨᱮ ᱤᱧᱟᱹᱜ ᱡᱮ ᱡᱩᱨᱤᱰᱤᱠᱥᱚᱱ, ᱤᱧᱟᱹᱜ ᱡᱮ ᱥᱟᱛᱴᱤ ᱵᱤᱫᱷᱟᱱ ᱥᱚᱵᱷᱟ ᱮᱨᱤᱭᱟ ᱨᱮ ᱢᱮᱱᱟᱜᱼᱟ, ᱚᱸᱰᱮ ᱫᱚ ᱤᱡᱤᱞᱤ ᱛᱤᱧ ᱮᱢ ᱫᱟᱲᱮᱭᱟᱜᱼᱟ᱾ ᱤᱧᱟᱹᱜ ᱵᱟᱦᱨᱮ ᱵᱤᱫᱷᱟᱱ ᱥᱚᱵᱷᱟ ᱨᱮᱫᱚ 25 ᱞᱟᱠᱷ ᱠᱷᱚᱱ ᱵᱟᱹᱲᱛᱤ ᱵᱟᱹᱧ ᱮᱢ ᱫᱟᱲᱮᱭᱟᱜᱼᱟ᱾ ᱟᱫᱚ ᱢᱤᱫᱴᱮᱱ ᱜᱮ ᱱᱤᱛᱚᱜ 2 ᱵᱚᱪᱷᱚᱨ ᱵᱟᱹᱠᱤ ᱢᱮᱱᱟᱜᱼᱟ ᱥᱚᱢᱚᱭ, ᱵᱤᱥᱮᱥ ᱠᱚᱨᱮ ᱯᱩᱨᱩᱞᱤᱭᱟᱹ ᱟᱨ ᱱᱚᱰᱮ ᱵᱟᱸᱠᱩᱲᱟ᱾ ᱱᱚᱰᱮ ᱫᱚ ᱡᱮᱦᱮᱛᱩ ᱟᱞᱮᱨᱮᱱ ᱜᱟᱛᱮ ᱠᱚᱜᱮ ᱢᱮᱱᱟᱜ ᱠᱚᱣᱟ, ᱱᱚᱰᱮ ᱵᱟᱨᱭᱟ ᱡᱮᱞᱟ ᱨᱮᱱᱟᱜ ᱡᱟᱦᱟᱱᱟᱜ ᱡᱩᱫᱤ ᱥᱠᱩᱞ ᱨᱮᱱᱟᱜ ᱡᱟᱦᱟᱱᱟᱜ ᱥᱚᱢᱚᱥᱥᱟ ᱦᱩᱭᱩᱜᱼᱟ, ᱟᱯᱮ ᱤᱧ ᱴᱷᱮᱱ ᱦᱤᱡᱩᱜ ᱯᱮ, ᱤᱧ ᱩᱱᱤ, ᱟᱞᱮᱨᱮᱱ ᱚᱠᱚᱭ ᱠᱚᱞᱤᱜ ᱠᱚ ᱢᱮᱱᱟᱜ ᱠᱚᱣᱟ, ᱩᱱᱠᱩ ᱚᱱᱟ ᱫᱚᱧ ᱠᱚᱨᱟᱣ ᱦᱚᱪᱚ ᱫᱟᱲᱮᱭᱟᱜᱼᱟ᱾ ᱠᱟᱨᱚᱱ ᱟᱞᱮᱭᱟᱜ ᱠᱟᱹᱢᱤ ᱨᱮᱱᱟᱜ ᱦᱚᱸ 7.5% ᱫᱚ ᱦᱩᱭᱩᱜ ᱠᱟᱱᱟ ᱴᱨᱟᱭᱵᱮᱞ ᱞᱟᱹᱜᱤᱫ ᱟᱨ 15% ᱫᱚ ᱦᱩᱭᱩᱜ ᱠᱟᱱᱟ ᱮᱥᱥᱤ ᱞᱟᱹᱜᱤᱫ ᱠᱟᱹᱢᱤ ᱦᱩᱭᱩᱜ ᱛᱟᱞᱮᱭᱟ᱾ ᱟᱫᱚ ᱚᱱᱟ ᱦᱚᱛᱮᱡ ᱛᱮ ᱱᱩᱠᱩ ᱚᱱᱟ ᱫᱚᱞᱮ ᱠᱟᱹᱢᱤ ᱫᱟᱲᱮᱭᱟᱜᱼᱟ ᱞᱮ᱾ ᱢᱮᱱᱠᱷᱟᱱ ᱠᱚᱭ ᱫᱚ ᱦᱩᱭᱩᱜᱼᱟ ᱵᱟᱹᱵᱩ, ᱠᱚᱭ ᱵᱟᱢ ᱠᱚᱭ ᱞᱮᱠᱷᱟᱱ ᱫᱚ ᱚᱠᱚᱭᱮᱢ ᱮᱢᱟᱭᱟ? ᱟᱫᱚ ᱚᱱᱟ ᱦᱚᱸ ᱢᱤᱫᱴᱟᱝ ᱠᱟᱛᱷᱟ ᱠᱟᱱ ᱜᱮᱭᱟ᱾ ᱟᱨ ᱵᱟᱹᱠᱤ ᱫᱚ ᱦᱩᱭᱩᱜ ᱠᱟᱱᱟ ᱡᱮ ᱡᱟᱦᱟᱸ ᱞᱮᱠᱟᱱᱟᱜ ᱮᱴᱠᱮᱴᱚᱬᱮ ᱠᱟᱛᱷᱟ ᱯᱮ ᱞᱟᱹᱭ ᱠᱮᱫᱟ, ᱴᱮᱠᱥᱴ ᱵᱳᱭ ᱠᱩᱨᱩᱢᱩᱴᱩ ᱦᱩᱭᱩᱜᱼᱟ ᱡᱮ ᱱᱩᱠᱩ ᱥᱴᱮᱴ, ᱵᱤᱥᱮᱥ ᱠᱚᱨᱮ ᱟᱵᱚᱨᱮᱱ ᱟᱭᱳ ᱵᱟᱵᱟ ᱠᱚ ᱟᱵᱚᱣᱟᱜ ᱞᱟᱹᱜᱤᱫ ᱠᱚ ᱞᱟᱹᱭ ᱞᱮᱠᱷᱟᱱ ᱠᱚ ᱞᱟᱦᱟ ᱦᱮᱡ ᱟᱠᱟᱱᱟ ᱠᱚ᱾ ᱟᱨ ᱫᱟᱲᱮ ᱫᱚ ᱟᱵᱚ ᱫᱚ ᱡᱷᱚᱛᱚ ᱜᱮᱵᱚᱱ ᱫᱟᱲᱮᱭᱟᱜᱼᱟ᱾ ᱞᱟᱹᱭ ᱞᱮᱠᱷᱟᱱ ᱫᱚ ᱱᱩᱭ ᱵᱟᱹᱵᱩ ᱤᱧᱡᱤᱱᱤᱭᱟᱨ ᱠᱟᱱᱟᱭ, ᱤᱞᱮᱠᱴᱨᱚᱱᱤᱠᱥ ᱠᱟᱱᱟᱭ, ᱤᱞᱮᱠᱴᱨᱚᱱᱤᱠᱥ ᱫᱚ ᱟᱹᱰᱤ ᱦᱮᱱᱟᱜᱼᱟ, ᱪᱮᱫ ᱠᱚᱪᱚ ᱚᱱᱟ ᱢᱳᱵᱟᱭᱤᱞ ᱵᱚᱱ ᱵᱮᱵᱚᱦᱟᱨ ᱮᱫᱟ, ᱠᱚᱢᱯᱤᱭᱩᱴᱟᱨ ᱵᱚᱱ ᱵᱮᱵᱚᱦᱟᱨ ᱮᱫᱟ, ᱚᱛᱷᱚᱪᱚ ᱩᱱᱤ ᱚᱱᱟ ᱵᱟᱹᱜᱤ ᱠᱟᱛᱮ ᱵᱤᱡᱽᱱᱮᱥ ᱨᱮ ᱠᱟᱹᱢᱤᱭᱮᱫ ᱛᱟᱵᱚᱱᱟᱭ᱾ ᱱᱩᱭ ᱱᱚᱣᱟ ᱦᱚᱸ ᱦᱚᱭᱛᱳ ᱥᱟᱠᱥᱮᱥᱯᱷᱩᱞ᱾ ᱱᱚᱝᱠᱟᱱᱟᱜ ᱞᱟᱦᱟ ᱞᱮᱱᱠᱷᱟᱱ ᱜᱮᱵᱚᱱ ᱠᱟᱹᱢᱤ ᱫᱚ ᱦᱩᱭᱩᱜ ᱛᱟᱵᱚᱱᱟ᱾ ᱟᱨ ᱢᱤᱫᱴᱟᱝ ᱵᱟᱨᱭᱟ ᱠᱟᱛᱷᱟ ᱛᱟᱵᱚᱱ ᱵᱚᱱ ᱞᱟᱹᱭ ᱠᱮᱫ ᱛᱟᱵᱚᱱᱟ ᱡᱮ ᱱᱚᱜᱼᱚᱭ ᱩᱱᱫᱤᱱ ᱫᱚ ᱫᱟᱲᱮ ᱵᱟᱝ ᱛᱟᱦᱮᱸ ᱞᱮᱱᱟ, ᱡᱚᱠᱷᱚᱱ ᱱᱚᱣᱟ ᱫᱚ ᱥᱳᱞᱳ ᱞᱮ ᱮᱦᱚᱵ ᱞᱮᱫᱟ, ᱢᱟᱱᱮ 2 ᱵᱚᱪᱷᱚᱨ ᱡᱷᱟᱲᱜᱨᱟᱢ ᱨᱮ 16 ᱨᱮ, ᱚᱸᱰᱮ ᱵᱟᱨ ᱫᱷᱟᱣ ᱞᱮ ᱠᱚᱨᱟᱣ ᱠᱮᱫᱟ᱾ ᱛᱟᱨᱯᱚᱨᱮ ᱱᱚᱰᱮ ᱯᱳᱣᱟ ᱵᱟᱜᱟᱱ ᱨᱮ ᱦᱩᱭᱱᱟ, ᱦᱟᱸᱰᱮ ᱵᱤᱥᱱᱩᱯᱩᱨ ᱨᱮ ᱦᱩᱭᱱᱟ, ᱱᱚᱜᱼᱚᱭ ᱱᱚᱰᱮ 2 ᱵᱚᱪᱷᱚᱨ ᱥᱮ 3 ᱵᱚᱪᱷᱚᱨ ᱦᱩᱭᱩᱜ ᱠᱟᱱᱟ᱾ 3 ᱵᱚᱪᱷᱚᱨ ᱦᱩᱭᱩᱜ ᱠᱟᱱᱟ᱾ 3 ᱵᱚᱪᱷᱚᱨ ᱦᱩᱭᱩᱜ ᱠᱟᱱᱟ᱾ ᱡᱟᱭᱦᱳᱠ, ᱱᱚᱜᱼᱚ ᱱᱚᱰᱮ ᱱᱩᱱᱟᱹᱜ ᱠᱩᱨᱩᱢᱩᱴᱩ, ᱢᱟᱱᱮ ᱱᱩᱱᱟᱹᱜ ᱫᱚ ᱠᱤᱪᱷᱩ ᱦᱚᱲᱟᱜ ᱫᱚ ᱟᱵᱚᱣᱟᱜ ᱫᱚ ᱤᱭᱟᱹ ᱫᱚ ᱢᱮᱱᱟᱜ ᱜᱮ ᱛᱟᱵᱚᱱᱟ, ᱫᱟᱲᱮ ᱫᱚ ᱢᱮᱱᱟᱜ ᱜᱮ ᱛᱟᱵᱚᱱᱟ, ᱤᱪᱪᱷᱟᱹ ᱦᱚᱸ ᱢᱮᱱᱟᱜ ᱛᱟᱵᱚᱱᱟ, ᱟᱨ ᱥᱳᱥᱟᱭᱴᱤ ᱯᱨᱚᱛᱤ ᱰᱮᱰᱤᱠᱮᱥᱚᱱ ᱢᱮᱱᱟᱜ ᱛᱟᱵᱚᱱᱟ᱾ ᱟᱫᱚ ᱱᱚᱣᱟ ᱜᱮ ᱦᱩᱭᱩᱜ ᱠᱟᱱᱟ ᱟᱵᱚᱣᱟᱜ ᱫᱚ ᱥᱚᱢᱵᱚᱞ᱾ ᱟᱨ ᱜᱚᱲᱚ ᱫᱚ ᱡᱷᱚᱛᱚ ᱦᱚᱲ, ᱡᱮᱢᱚᱱ ᱯᱟᱨᱜᱟᱱᱟ ᱢᱚᱦᱚᱞ ᱠᱚᱠᱚ ᱜᱚᱲᱚ ᱠᱟᱱᱟ, ᱢᱟᱪᱮᱫ ᱠᱚᱠᱚ ᱜᱚᱲᱚ ᱠᱟᱱᱟ, ᱩᱱ ᱫᱚᱠᱚ ᱜᱚᱲᱚ ᱠᱟᱱᱟ᱾ ᱥᱚᱨᱠᱟᱨ ᱯᱟᱦᱴᱟ ᱠᱷᱚᱱ ᱜᱚᱲᱚ ᱵᱚᱱ ᱧᱟᱢ ᱞᱮᱠᱷᱟᱱ ᱢᱟ ᱟᱹᱰᱤ ᱱᱟᱯᱟᱭ ᱠᱚᱜᱼᱟ᱾ ᱟᱨ ᱥᱚᱨᱠᱟᱨ ᱡᱩᱫᱤ ᱴᱷᱤᱠ ᱴᱷᱟᱠ ᱮ ᱠᱟᱹᱢᱤ ᱫᱟᱲᱮ ᱠᱮᱵᱚᱱᱟ, ᱛᱟᱦᱚᱞᱮ ᱛᱮᱦᱮᱧ ᱫᱚ ᱱᱚᱰᱮ ᱦᱮᱡ ᱨᱮᱱᱟᱜ ᱫᱚ ᱡᱚᱨᱩᱨ ᱜᱮ ᱵᱟᱝ ᱛᱟᱦᱮᱸ ᱞᱮᱱ ᱛᱟᱵᱚᱱᱟ᱾ ᱢᱮᱱᱠᱷᱟᱱ ᱚᱱᱟ ᱵᱟᱭ ᱜᱚᱲᱚ ᱟᱵᱚᱱ ᱠᱟᱱᱛᱮ ᱟᱵᱚ ᱜᱮ ᱛᱮᱵᱚᱱ ᱞᱟᱜᱟᱜ ᱠᱟᱱᱟ, ᱟᱵᱚᱣᱟᱜ ᱫᱟᱲᱮ ᱢᱮᱱᱟᱜᱼᱟ, ᱟᱵᱚ ᱦᱚᱸᱵᱚᱱ ᱞᱟᱲᱟᱣ ᱫᱟᱲᱮᱭᱟᱜᱼᱟ᱾ ᱟᱫᱚ ᱚᱱᱟ ᱫᱚ ᱥᱟᱱᱟᱢ ᱠᱚᱜᱮ ᱥᱟᱨᱦᱟᱣ ᱨᱮᱱᱟᱜ ᱠᱟᱛᱷᱟ ᱠᱟᱱᱟ᱾ ᱟᱨ ᱢᱤᱫᱴᱟᱝ ᱵᱟᱨᱭᱟ ᱠᱟᱛᱷᱟ ᱨᱟᱠᱟᱵ ᱦᱮᱡ ᱮᱱᱟ, ᱡᱮᱢᱚᱱ ᱦᱩᱭᱩᱜ ᱠᱟᱱᱟ ᱯᱩᱨᱩᱞᱤᱭᱟᱹ ᱨᱮᱱᱟᱜ ᱠᱟᱛᱷᱟ, ᱤᱱᱯᱷᱨᱟᱥᱴᱨᱟᱠᱪᱟᱨ ᱪᱮᱫ ᱦᱚᱸ ᱵᱟᱹᱱᱩᱜ ᱟᱱᱟ᱾ ᱟᱫᱚ ᱱᱚᱣᱟ ᱫᱚ ᱞᱟᱹᱭ ᱛᱮᱦᱚᱸ ᱵᱟᱹᱲᱤᱡ ᱵᱩᱡᱷᱟᱹᱜᱼᱟ, ᱢᱟᱱᱮ ᱤᱧ ᱦᱚᱸ ᱠᱷᱟᱨᱟᱯ ᱜᱤᱧ ᱵᱩᱡᱷᱟᱹᱣᱟ᱾ ᱱᱤᱛᱚᱜ ᱫᱚ ᱡᱮᱦᱮᱛᱩ ᱨᱟᱡᱽᱱᱤᱛᱤ ᱨᱮ ᱢᱤᱫᱴᱮᱱ ᱦᱚᱲ ᱠᱟᱹᱱᱟᱹᱧ, ᱡᱤᱛᱟᱹᱣ ᱯᱚᱨᱮ ᱜᱮ, ᱫᱟᱲᱮ ᱯᱚᱨᱮ ᱜᱮ ᱡᱷᱟᱲᱜᱨᱟᱢ ᱡᱮᱞᱟ ᱨᱮᱱ ᱟᱹᱰᱤ ᱟᱢᱫᱟ ᱢᱟᱪᱮᱫ ᱠᱚᱧ ᱦᱚᱦᱚᱣᱟᱫ ᱠᱚ ᱛᱟᱦᱮᱱᱟ, ᱵᱤᱥᱮᱥ ᱠᱚᱨᱮ ᱤᱱᱯᱷᱨᱟᱥᱴᱨᱟᱠᱪᱟᱨ ᱵᱟᱠᱷᱨᱟ ᱛᱮ, ᱡᱮ ᱚᱠᱚᱭ ᱠᱚᱣᱟᱜ ᱠᱞᱟᱥᱨᱩᱢ ᱵᱟᱹᱱᱩᱜ ᱟᱱᱟ, ᱚᱠᱚᱭ ᱠᱚᱣᱟᱜ ᱵᱟᱛᱷᱨᱩᱢ ᱵᱟᱹᱱᱩᱜ ᱟᱱᱟ, ᱚᱠᱚᱭ ᱠᱚᱣᱟᱜ ᱧᱩ ᱫᱟᱜ ᱨᱮᱱᱟᱜ ᱵᱮᱵᱚᱥᱛᱷᱟ ᱵᱟᱹᱱᱩᱜ ᱟᱱᱟ, ᱟᱯᱮ ᱤᱧ ᱴᱷᱮᱱ ᱰᱤᱢᱟᱱᱰ ᱯᱮᱥ ᱯᱮ ᱥᱮ ᱯᱞᱮᱱ ᱮᱥᱴᱤᱢᱮᱴ ᱟᱹᱜᱩᱣᱟᱹᱧ ᱯᱮ᱾ ᱢᱮᱱᱠᱷᱟᱱ ᱱᱚᱜᱼᱚᱭ 3 ᱵᱚᱪᱷᱚᱨ ᱦᱩᱭᱩᱜ ᱠᱟᱱᱟ, ᱢᱤᱫᱴᱟᱝ ᱢᱟᱪᱮᱫ ᱦᱚᱸ ᱤᱧ ᱴᱷᱮᱱ ᱵᱟᱠᱚ ᱦᱮᱡ ᱟᱠᱟᱱᱟ ᱠᱚ᱾ ᱱᱚᱜᱼᱚᱭ ᱦᱚᱞᱟ ᱢᱟᱦᱟᱸᱫᱮᱨ ᱜᱮ 8 ᱠᱳᱴᱤ ᱴᱟᱠᱟ ᱨᱮᱱᱟᱜ ᱯᱨᱚᱡᱮᱠᱴ, ᱟᱹᱰᱤ ᱟᱢᱫᱟ ᱥᱠᱩᱞ ᱚᱠᱚᱭ ᱠᱚ ᱢᱟᱱᱮ ᱞᱟᱹᱭ ᱞᱮᱠᱷᱟᱱ ᱯᱟᱸᱡᱟ ᱯᱟᱸᱡᱟ ᱛᱮ 8 ᱠᱳᱴᱤ ᱴᱟᱠᱟ ᱨᱮᱱᱟᱜ ᱯᱨᱚᱡᱮᱠᱴ ᱤᱧ ᱮᱢ ᱟᱠᱟᱫ ᱠᱚᱣᱟ᱾ ᱮᱰᱤᱥᱚᱱᱟᱞ ᱠᱞᱟᱥᱨᱩᱢ ᱯᱩᱱᱭᱟ, ᱚᱠᱚᱭ ᱠᱚᱪᱚ ᱵᱟᱨᱭᱟ, ᱱᱚᱝᱠᱟ ᱠᱟᱛᱮ ᱚᱠᱚᱭ ᱠᱚᱪᱚ ᱢᱟᱱᱮ ᱵᱳᱨᱤᱝ᱾ ᱢᱮᱱᱠᱷᱟᱱ ᱥᱟᱱᱛᱟᱲ ᱞᱟᱹᱜᱤᱫ ᱫᱚ ᱢᱤᱫᱴᱮᱱ ᱦᱚᱸ ᱵᱟᱹᱧ ᱧᱟᱢ ᱞᱮᱫ ᱠᱚᱣᱟ᱾ ᱛᱮᱦᱮᱧ ᱫᱚ ᱵᱟᱠᱚ ᱦᱤᱡᱩᱜ ᱠᱟᱱᱟ ᱠᱚ ᱡᱟᱦᱟᱱ ᱠᱟᱨᱚᱱ ᱛᱮᱜᱮ᱾ ᱟᱫᱚ ᱱᱩᱭ ᱵᱟᱹᱵᱩ ᱢᱮᱱᱟᱭᱟ ᱯᱩᱨᱩᱞᱤᱭᱟᱹ ᱨᱤᱱᱤᱡ, ᱯᱩᱨᱩᱞᱤᱭᱟᱹ ᱵᱟᱱᱫᱳᱣᱟᱱ ᱤᱧᱟᱹᱜ ᱡᱤᱱᱤᱥ ᱠᱟᱱᱟ, ᱵᱤᱥᱮᱥ ᱠᱚᱨᱮ ᱥᱤᱨᱤᱥᱜᱚᱲᱟ ᱵᱟ ᱚᱱᱟ ᱠᱟᱪᱷᱟ ᱠᱟᱪᱷᱤ ᱛᱤᱱᱟᱹᱜ ᱥᱠᱩᱞ ᱢᱮᱱᱟᱜᱼᱟ, ᱚᱸᱰᱮ ᱠᱷᱚᱱ ᱯᱨᱚᱡᱮᱠᱴ ᱠᱳᱞ ᱠᱚᱢ, ᱟᱹᱜᱩ ᱠᱚᱯᱮ᱾ ᱤᱧ ᱱᱚᱣᱟ ᱚᱠᱟ ᱤᱧᱟᱹᱜ ᱯᱷᱟᱱᱰ ᱠᱟᱱᱟ, ᱱᱚᱣᱟ ᱫᱚ ᱤᱧ ᱫᱩᱧ ᱮᱢ ᱫᱟᱲᱮᱭᱟᱜᱼᱟ, ᱱᱚᱣᱟ ᱫᱚ ᱚᱠᱚᱭ ᱦᱚᱸ ᱟᱴᱠᱟᱣ ᱦᱚᱸ ᱵᱟᱭ ᱟᱴᱠᱟᱣ ᱫᱟᱲᱮᱭᱟᱜᱼᱟ᱾ ᱠᱷᱚᱵᱚᱨ ᱟᱠᱷᱲᱟ ᱛᱮ ᱴᱨᱟᱭᱤᱵᱽ ᱯᱨᱟᱭᱤᱢ ᱨᱮ ᱴᱨᱟᱭᱤᱵᱽ ᱠᱚ ᱥᱟᱞᱟᱜ, ᱢᱮᱱᱫᱚ ᱟᱹᱫᱤᱵᱟᱹᱥᱤ ᱠᱚ ᱥᱟᱞᱟᱜ ᱡᱚᱯᱲᱟᱣ ᱨᱮᱱᱟᱜ ᱠᱷᱚᱵᱚᱨ᱾ ᱟᱨ ᱛᱮᱦᱮᱧ ᱡᱷᱚᱛᱚ ᱠᱷᱚᱱ ᱢᱟᱨᱟᱝ ᱠᱷᱚᱵᱚᱨ ᱱᱚᱣᱟ, ᱡᱟᱦᱟᱸ ᱵᱚᱱ ᱧᱮᱞᱮᱜᱼᱟ ᱴᱨᱟᱭᱤᱵᱽ ᱴᱤᱵᱷᱤ ᱨᱮ, ᱡᱟᱦᱟᱸ ᱞᱮᱠᱟ ᱢᱟᱲᱟᱝ ᱢᱤᱫᱴᱟᱝ ᱠᱷᱚᱵᱚᱨ ᱫᱮᱠᱷᱟᱣ ᱞᱮᱱ ᱛᱟᱦᱮᱸᱫ, ᱛᱮᱦᱮᱧ ᱚᱱᱟ ᱨᱮᱱᱟᱜ ᱟᱯᱮ ᱠᱚ ᱥᱟᱢᱟᱝ ᱨᱮ ᱚᱱᱟ ᱥᱟᱞᱟᱜ ᱡᱚᱯᱲᱟᱣ ᱟᱠᱟᱱ ᱠᱷᱚᱵᱚᱨ ᱜᱮ᱾ ᱟᱨ ᱡᱟᱦᱟᱸ ᱞᱮᱠᱟ ᱦᱤᱥᱟᱹᱵ ᱛᱮ ᱠᱩᱱᱟᱨ ᱦᱮᱢᱵᱨᱚᱢ ᱜᱚᱢᱠᱮ ᱪᱟᱞᱟᱣ ᱠᱟᱛᱮᱫ ᱚᱸᱰᱮ ᱡᱷᱚᱛᱚ ᱞᱮᱠᱟᱱ ᱥᱚᱯᱷᱚᱨ ᱨᱮᱱᱟᱜ ᱠᱟᱛᱷᱟᱭ ᱞᱟᱹᱭ ᱠᱟᱜᱼᱟ, ᱚᱱᱟ ᱢᱤᱫᱴᱟᱝ ᱢᱟᱨᱟᱝ ᱢᱤᱫᱴᱟᱝ ᱫᱟᱹᱭᱠᱟᱹ ᱦᱩᱭ ᱫᱟᱲᱮᱭᱟᱜᱼᱟ᱾ ᱥᱟᱱᱟᱢ ᱠᱚᱜᱮ ᱥᱚᱯᱚᱦᱚᱫ ᱠᱟᱛᱮ ᱢᱤᱫ ᱫᱷᱟᱣ ᱛᱮ ᱠᱟᱹᱢᱤ ᱦᱚᱸ ᱞᱟᱹᱠᱛᱤ ᱠᱟᱱᱟ ᱟᱨ ᱚᱱᱠᱟ ᱛᱮᱜᱮ ᱩᱛᱱᱟᱹᱣ ᱦᱩᱭ ᱫᱟᱲᱮᱭᱟᱜᱼᱟ᱾ ᱚᱞᱪᱤᱠᱤ ᱨᱮᱱᱟᱜ ᱦᱩᱭᱮᱱ ᱟᱨ ᱥᱚᱢᱟᱡᱽ ᱨᱮᱱᱟᱜ ᱦᱩᱭᱮᱱ, ᱚᱱᱟ ᱢᱤᱫᱴᱟᱝ ᱫᱟᱹᱭᱠᱟᱹ ᱧᱮᱞᱚᱜ ᱠᱟᱱᱟ᱾ ᱚᱱᱟ ᱥᱟᱶᱛᱮ ᱟᱨᱦᱚᱸ ᱠᱤᱪᱷᱩ ᱜᱟᱱ ᱞᱟᱹᱠᱛᱤᱭᱟᱱ ᱠᱟᱛᱷᱟᱭ ᱞᱟᱹᱭ ᱥᱚᱫᱚᱨ ᱞᱮᱫ ᱛᱟᱦᱮᱸᱫ᱾ ᱥᱚᱡᱷᱮ ᱪᱤᱛᱟᱹᱨ ᱵᱚᱱ ᱧᱮᱞᱟ ᱟᱨ ᱢᱤᱫ ᱞᱮᱠᱟᱛᱮ ᱟᱸᱡᱚᱢᱟᱵᱚᱱ ᱪᱮᱫ ᱮ ᱢᱮᱱ ᱥᱚᱫᱚᱨ ᱟᱠᱟᱫ ᱛᱟᱦᱮᱸᱫ ᱠᱩᱱᱟᱨ ᱦᱮᱢᱵᱨᱚᱢ ᱜᱚᱢᱠᱮ, ᱡᱟᱦᱟᱸ ᱥᱚᱯᱚᱦᱚᱫ ᱨᱮᱱᱟᱜ ᱠᱟᱛᱷᱟᱭ ᱞᱟᱹᱭ ᱞᱮᱜᱼᱟ, ᱚᱱᱟ ᱥᱟᱶᱛᱮ ᱯᱟᱹᱴᱷᱩᱣᱟᱹ ᱠᱚ ᱞᱟᱹᱜᱤᱫ ᱟᱡ ᱯᱟᱦᱴᱟ ᱥᱮᱱ ᱠᱷᱚᱱ ᱪᱮᱫ ᱞᱮᱠᱟᱱ ᱵᱟᱲᱛᱮ ᱛᱟᱦᱮᱸ ᱠᱟᱱᱟ᱾ ᱟᱞᱮ ᱫᱚ ᱧᱮᱯᱮᱞ ᱩᱯᱨᱩᱢ ᱦᱚᱸ ᱟᱨ ᱤᱭᱟᱹᱨᱮ, ᱟᱫᱚ ᱫᱷᱚᱨᱚᱢ ᱵᱟᱹᱵᱩᱭ ᱞᱟᱹᱭ ᱠᱮᱫ ᱜᱮᱭᱟ, ᱡᱟᱦᱟᱱᱟᱜ ᱢᱤᱫᱴᱟᱝ ᱩᱯᱚᱞᱚᱠᱠᱷᱚ ᱛᱮ ᱥᱮ ᱚᱸᱰᱮ ᱧᱮᱧᱮᱞ ᱞᱮᱠᱟ ᱢᱤᱫᱴᱟᱝ ᱪᱟᱞᱟᱣ ᱞᱮᱱᱟ ᱪᱟᱸᱫᱽᱲᱟ ᱦᱟᱭ ᱥᱠᱩᱞ᱾ ᱪᱟᱸᱫᱽᱲᱟ ᱦᱟᱭ ᱥᱠᱩᱞ ᱨᱮ ᱩᱱ ᱥᱚᱢᱚᱭ ᱢᱤᱫᱴᱟᱝ ᱜᱮ ᱠᱩᱠᱞᱤ ᱠᱚ ᱫᱚᱦᱚ ᱞᱮᱫᱟ, "ᱜᱚᱢᱠᱮ, ᱟᱞᱮ ᱯᱟᱲᱦᱟᱣ ᱢᱟᱞᱮ ᱯᱟᱲᱦᱟᱜ ᱠᱟᱱᱟ ᱥᱟᱱᱛᱟᱞᱤ ᱢᱤᱰᱤᱭᱟᱢ ᱛᱮ, ᱢᱟᱪᱮᱫ ᱵᱟᱹᱱᱩᱜ ᱠᱚᱣᱟ, ᱟᱨ ᱩᱱ ᱥᱚᱢᱚᱭ ᱫᱚ ᱯᱚᱛᱚᱵ ᱦᱚᱸ ᱵᱟᱝ ᱛᱟᱦᱮᱸ ᱞᱮᱱᱟ ᱡᱟᱹᱱᱤᱡ᱾ ᱟᱫᱚ ᱪᱮᱫ ᱞᱮᱠᱟᱛᱮ ᱯᱚᱨᱤᱠᱠᱷᱟ ᱞᱮ ᱮᱢᱟ?" ᱟᱫᱚ ᱮᱱᱦᱤᱞᱳᱜ ᱢᱮᱱᱠᱷᱟᱱ ᱱᱚᱣᱟ ᱨᱮᱱᱟᱜ ᱡᱚᱵᱟᱵ ᱨᱮᱱᱟᱜ ᱛᱮᱞᱟ ᱫᱚ ᱵᱟᱹᱧ ᱮᱢ ᱫᱟᱲᱮ ᱠᱟᱣᱫᱟ, ᱠᱟᱨᱚᱱ ᱤᱧ ᱴᱷᱮᱱ ᱦᱚᱸ ᱪᱮᱫ ᱦᱚᱸ ᱡᱚᱵᱟᱵ ᱵᱟᱝ ᱛᱟᱦᱮᱸ ᱞᱮᱱᱟ᱾ ᱟᱫᱚ ᱚᱱᱟ ᱫᱤᱥᱟᱹ ᱠᱟᱛᱮ ᱜᱮ ᱚᱲᱟᱜ ᱨᱮ ᱢᱤᱫ ᱫᱤᱱ ᱞᱤᱧ ᱫᱩᱲᱩᱵ ᱟᱠᱟᱱᱟ, ᱯᱚᱨᱥᱚᱫ ᱨᱮ, ᱢᱟᱱᱮ ᱯᱨᱟᱭᱢᱟᱨᱤ ᱮᱰᱩᱠᱮᱥᱚᱱ ᱵᱳᱨᱰ ᱨᱮ ᱠᱟᱹᱢᱤᱭᱟᱭ ᱜᱳᱵᱤᱱᱫᱚ ᱢᱟᱱᱰᱤ, ᱞᱟᱹᱭ ᱦᱚᱸᱭ ᱞᱟᱹᱭ ᱠᱮᱫ ᱛᱟᱞᱮ ᱧᱩᱛᱩᱢ᱾ ᱟᱫᱚ ᱩᱱᱤ ᱛᱟᱹᱞᱤᱧ ᱜᱮ ᱟᱹᱞᱤᱧ ᱤᱧᱟᱹᱜ ᱚᱲᱟᱜ ᱨᱮᱞᱤᱧ ᱫᱩᱲᱩᱵ ᱟᱠᱟᱱᱟ᱾ ᱩᱱᱤ ᱦᱚᱸ ᱱᱚᱣᱟ ᱯᱚᱨᱥᱚᱫ ᱱᱤᱭᱮ ᱡᱮᱦᱮᱛᱩ ᱠᱟᱹᱢᱤᱭᱟᱭ ᱯᱚᱨᱥᱚᱫ ᱨᱮ, ᱵᱤᱥᱮᱥ ᱠᱚᱨᱮ ᱟᱹᱰᱤ ᱟᱢᱫᱟ ᱯᱨᱟᱭᱢᱟᱨᱤ ᱥᱠᱩᱞ ᱠᱚ, ᱵᱤᱮᱰ ᱥᱠᱩᱞ ᱠᱚ, ᱵᱮᱥᱤᱠ ᱥᱠᱩᱞ ᱠᱚ, ᱚᱱᱟ ᱠᱚᱨᱮ ᱩᱱᱤ ᱫᱚ ᱵᱷᱤᱡᱤᱴ ᱮ ᱪᱟᱞᱟᱜᱼᱟ᱾ ᱟᱫᱚ ᱚᱱᱟ ᱚᱠᱛᱚ ᱨᱮ ᱡᱚᱠᱷᱚᱱᱮ ᱞᱟᱹᱭ ᱠᱮᱫᱟ ᱟᱨ ᱪᱟᱞᱟᱣ ᱦᱚᱧ ᱪᱟᱞᱟᱣ ᱮᱱᱟ, ᱱᱚᱝᱠᱟ ᱞᱤᱧ ᱟᱞᱳᱪᱚᱱᱟᱭᱮᱫᱟ ᱞᱤᱧ ᱫᱩᱲᱩᱵ ᱫᱩᱲᱩᱵ ᱛᱮ᱾ ᱟᱫᱚ ᱞᱟᱹᱭ ᱮᱫᱟ, "ᱪᱮᱫ ᱞᱟᱝ ᱪᱤᱠᱟᱹᱭᱟ ᱞᱟᱝ?" ᱟᱫᱚ ᱞᱤᱧ ᱞᱟᱹᱭ ᱮᱫᱟ, "ᱴᱷᱤᱠ ᱟᱪᱷᱮ, ᱡᱩᱫᱤ ᱯᱚᱛᱚᱵ ᱵᱟᱹᱱᱩᱜ ᱟᱱᱟ ᱟᱨ ᱢᱟᱪᱮᱫ ᱦᱚᱸ ᱵᱟᱹᱱᱩᱜ ᱠᱚᱣᱟ, ᱥᱟᱵᱡᱮᱠᱴ ᱣᱟᱭᱤᱡ ᱫᱚ ᱥᱟᱺᱜᱤᱧ ᱨᱮᱱᱟᱜ ᱠᱟᱛᱷᱟ ᱠᱟᱱᱟ, ᱛᱟᱦᱚᱞᱮ ᱪᱮᱫ ᱞᱮᱠᱟᱛᱮ ᱟᱵᱚ ᱱᱚᱣᱟ ᱥᱚᱢᱚᱥᱥᱟ ᱵᱚᱱ ᱤᱭᱟᱹᱭᱟ?" ᱟᱨ ᱱᱚᱣᱟ ᱫᱚ ᱞᱟᱹᱭ ᱨᱮᱱᱟᱜ ᱠᱟᱛᱷᱟ ᱠᱟᱱ ᱜᱮᱭᱟ, ᱡᱩᱫᱤ ᱨᱟᱭᱤᱴ ᱴᱩ ᱮᱰᱩᱠᱮᱥᱚᱱ ᱮᱠᱴ ᱵᱟᱝ ᱛᱟᱦᱮᱸ ᱠᱚᱜᱼᱟ, ᱛᱟᱦᱚᱞᱮ ᱟᱵᱚᱣᱟᱜ ᱥᱟᱱᱛᱟᱲᱤ ᱥᱮᱪᱮᱫ ᱫᱚ ᱵᱟᱝ ᱮᱦᱚᱵ ᱠᱚᱜᱼᱟ, ᱵᱟᱝ ᱪᱟᱞᱟᱣ ᱠᱚᱜᱼᱟ᱾ ᱚᱸᱰᱮ ᱫᱚ ᱢᱤᱫᱴᱟᱝ ᱡᱮᱢᱚᱱ ᱨᱟᱭᱤᱴ ᱴᱩ ᱮᱰᱩᱠᱮᱥᱚᱱ ᱨᱮ ᱢᱟᱫᱟᱨ ᱴᱟᱝ ᱨᱮᱱᱟᱜ, ᱢᱟᱱᱮ ᱟᱭᱳ ᱟᱲᱟᱝ ᱛᱮ ᱥᱮᱪᱮᱫ ᱨᱮᱱᱟᱜ ᱢᱤᱫᱴᱟᱝ ᱠᱟᱛᱷᱟ ᱢᱮᱱᱟᱜᱼᱟ᱾ ᱚᱱᱟ ᱠᱷᱟᱹᱛᱤᱨ ᱛᱮᱜᱮ ᱥᱚᱨᱠᱟᱨ, ᱯᱨᱚᱛᱛᱮᱠᱴᱤ ᱥᱴᱮᱴ ᱨᱮᱱ ᱥᱚᱨᱠᱟᱨ ᱢᱤᱫᱴᱟᱝ ᱵᱟᱫᱽᱫᱷᱚᱵᱟᱫᱷᱚᱠᱚᱛᱟ ᱫᱚ ᱢᱮᱱᱟᱜ ᱛᱟᱠᱚᱣᱟ ᱢᱟᱫᱟᱨ ᱴᱟᱝ ᱛᱮ ᱥᱮᱪᱮᱫ ᱠᱚ ᱪᱟᱞᱟᱣᱟ, ᱢᱟᱱᱮ ᱟᱭᱳ ᱟᱲᱟᱝ ᱛᱮ ᱥᱮᱪᱮᱫ ᱠᱚ ᱪᱟᱞᱟᱣᱟ, ᱢᱮᱱᱠᱷᱟᱱ ᱟᱹᱰᱤ ᱟᱢᱫᱟ ᱡᱟᱭᱜᱟ ᱨᱮᱜᱮ ᱟᱹᱰᱤ ᱫᱚ ᱟᱵᱚ ᱫᱚ ᱵᱤᱥᱮᱥ ᱠᱚᱨᱮ ᱥᱟᱱᱛᱟᱲᱤ ᱢᱤᱰᱤᱭᱟᱢ ᱫᱚ ᱵᱟᱝ ᱪᱟᱞᱟᱜ ᱠᱟᱱᱟ᱾ ᱟᱨ ᱱᱚᱣᱟ ᱦᱚᱸ ᱵᱟᱲᱟᱭ ᱨᱮᱱᱟᱜ ᱦᱚᱸ ᱞᱟᱹᱠᱛᱤ ᱠᱟᱱᱟ᱾ ᱟᱵᱚᱣᱟᱜ ᱥᱟᱱᱛᱟᱲᱤ ᱯᱟᱹᱨᱥᱤ ᱡᱩᱫᱤ 8 ᱥᱤᱰᱩᱞ ᱨᱮ ᱵᱟᱝ ᱥᱮᱞᱮᱫ ᱠᱚᱜᱼᱟ, ᱛᱟᱦᱚᱞᱮ ᱱᱚᱣᱟ ᱮᱰᱩᱠᱮᱥᱚᱱ ᱫᱚ ᱵᱟᱹᱭ ᱵᱟᱹᱭ ᱛᱮ ᱰᱟᱭ ᱟᱣᱩᱴ ᱠᱚᱜᱼᱟ, ᱮᱰᱩᱠᱮᱥᱚᱱ ᱜᱮ ᱵᱟᱝ ᱦᱩᱭ ᱠᱚᱜᱼᱟ, ᱱᱚᱣᱟ ᱟᱵᱚᱣᱟᱜ ᱥᱮᱪᱮᱫ ᱜᱮ ᱵᱟᱝ ᱪᱟᱞᱟᱣ ᱠᱚᱜᱼᱟ᱾ ᱟᱫᱚ ᱡᱟᱭᱦᱳᱠ, ᱥᱮᱞᱮᱫ ᱮᱱᱛᱮ, 8 ᱥᱤᱰᱩᱞ ᱨᱮ ᱥᱮᱞᱮᱫ ᱮᱱᱛᱮ, ᱡᱟᱭᱦᱳᱠ, ᱟᱵᱚ ᱢᱤᱫᱴᱮᱱ ᱥᱮᱪᱮᱫ ᱨᱮᱱᱟᱜ ᱦᱚᱨ ᱫᱚ ᱡᱷᱤᱡ ᱟᱠᱟᱱᱟ᱾ ᱢᱮᱱᱠᱷᱟᱱ ᱵᱷᱟᱨᱚᱛ ᱵᱚᱨᱥᱚ ᱨᱮ, ᱵᱷᱟᱨᱚᱛ ᱫᱤᱥᱚᱢ ᱨᱮ 700 ᱪᱮᱛᱟᱱ ᱴᱨᱟᱭᱤᱵᱽ ᱠᱚ ᱢᱮᱱᱟᱜ ᱠᱚᱣᱟ, ᱴᱨᱟᱭᱵᱮᱞ ᱠᱚ ᱢᱮᱱᱟᱜ ᱠᱚᱣᱟ, ᱟᱹᱫᱤᱵᱟᱹᱥᱤ ᱠᱚ ᱢᱮᱱᱟᱜ ᱠᱚᱣᱟ, 700 ᱪᱮᱛᱟᱱ, 762 ᱥᱮ 64 ᱱᱤᱛᱚᱜ ᱫᱚ ᱢᱮᱱᱟᱜ ᱠᱚᱣᱟ᱾ ᱟᱫᱚ ᱱᱩᱱᱟᱹᱜ ᱟᱹᱫᱤᱵᱟᱹᱥᱤ ᱢᱚᱫᱽᱫᱷᱮ ᱨᱮ ᱥᱮᱪᱮᱫ ᱨᱮ, ᱥᱮᱪᱮᱫ ᱢᱟᱱᱮ ᱯᱟᱹᱨᱥᱤ ᱥᱮᱞᱮᱫ ᱟᱠᱟᱱᱟ ᱚᱥᱴᱚᱢ ᱛᱚᱯᱚᱥᱤᱞᱤ ᱨᱮ ᱵᱟᱨᱭᱟ, ᱥᱟᱱᱛᱟᱲᱤ ᱟᱨ ᱵᱳᱰᱳ᱾ ᱟᱨ ᱱᱚᱜᱼᱚ ᱱᱩᱠᱩ ᱩᱱᱟᱹᱜ ᱟᱹᱫᱤᱵᱟᱹᱥᱤ ᱢᱚᱫᱽᱫᱷᱮ ᱨᱮ ᱥᱮᱪᱮᱫ ᱨᱮᱱᱟᱜ ᱟᱱᱟᱴ ᱫᱚ ᱮᱠᱢᱟᱛᱨᱚ ᱟᱵᱚ ᱥᱟᱱᱛᱟᱲ ᱠᱚᱣᱟᱜ ᱠᱟᱱᱟ, ᱟᱹᱫᱤᱵᱟᱹᱥᱤ ᱢᱚᱫᱽᱫᱷᱮ ᱨᱮ᱾ ᱠᱟᱨᱚᱱ ᱱᱚᱣᱟ ᱵᱳᱰᱳ ᱠᱚᱫᱚ ᱚᱞᱨᱮᱰᱤ ᱩᱱᱠᱩ ᱫᱚ ᱤᱝᱞᱤᱥ ᱠᱚ ᱮᱰᱚᱯᱴ ᱠᱟᱫᱟ᱾ ᱟᱨ ᱵᱟᱹᱠᱤ ᱮᱴᱟᱜ ᱩᱱᱟᱹᱜ ᱟᱹᱫᱤᱵᱟᱹᱥᱤ ᱢᱚᱫᱽᱫᱷᱮ ᱨᱮᱫᱚ ᱚᱠᱚᱭᱟᱜ ᱦᱚᱸ ᱥᱮᱪᱮᱫ ᱱᱤᱭᱮ ᱫᱚ ᱟᱱᱟᱴ ᱫᱚ ᱵᱟᱹᱱᱩᱜ ᱛᱟᱠᱚᱣᱟ, ᱠᱟᱨᱚᱱ ᱩᱱᱠᱩ ᱫᱚ ᱡᱮ ᱡᱟᱨ ᱥᱴᱮᱴ ᱨᱮ, ᱡᱮ ᱡᱟᱨ ᱨᱟᱡᱽᱡᱚ ᱨᱮ, ᱚᱱᱟ ᱨᱟᱡᱽᱡᱚ ᱨᱮᱱᱟᱜ ᱜᱮ ᱚᱠᱟᱴᱟᱜ ᱢᱟᱱᱮ ᱥᱮᱪᱮᱫ ᱤᱭᱟᱹ ᱠᱟᱱᱟ, ᱥᱤᱥᱴᱮᱢ ᱠᱟᱱᱟ, ᱚᱱᱟ ᱨᱮᱜᱮ ᱠᱚ ᱩᱱᱠᱩ ᱫᱚᱠᱚ ᱟᱫᱮᱨ ᱩᱛᱟᱹᱨ ᱟᱠᱟᱱᱟ ᱠᱚ᱾ ᱟᱨ ᱮᱠᱢᱟᱛᱨᱚ ᱟᱵᱚ ᱜᱮ ᱦᱩᱭᱩᱜ ᱠᱟᱱᱟ ᱵᱚᱱ ᱵᱷᱟᱨᱚᱛ ᱫᱤᱥᱚᱢ ᱨᱮᱱ ᱡᱮ ᱟᱵᱚ ᱥᱟᱱᱛᱟᱲᱤ ᱛᱮ ᱟᱞᱟᱫᱟ ᱛᱮ ᱥᱮᱪᱮᱫ ᱢᱤᱫᱴᱮᱱ ᱯᱟᱱᱛᱷᱟ ᱪᱟᱞᱟᱜ ᱠᱟᱱᱟ ᱥᱮ ᱥᱤᱥᱴᱮᱢ ᱪᱟᱞᱟᱜ ᱠᱟᱱᱟ᱾ ᱱᱚᱜᱼᱚ ᱱᱩᱱᱟᱹᱜ ᱫᱤᱱ, ᱢᱟᱱᱮ, ᱥᱮᱪᱮᱫ ᱫᱚ ᱛᱮᱦᱮᱧᱟᱜ ᱫᱚ ᱵᱟᱝ ᱠᱟᱱᱟ, ᱦᱟᱡᱟᱨ ᱦᱟᱡᱟᱨ ᱵᱚᱪᱷᱚᱨ ᱫᱷᱚᱨᱮ ᱥᱮᱪᱮᱫ ᱪᱟᱞᱟᱣ ᱦᱤᱡᱩᱜ ᱠᱟᱱᱟ, ᱥᱚᱝᱥᱠᱨᱤᱛ ᱛᱮ ᱪᱟᱞᱟᱜ ᱠᱟᱱᱟ ᱥᱮ ᱵᱟᱝᱞᱟ ᱠᱚᱦᱚᱸ 300 ᱜᱟᱱ ᱵᱚᱪᱷᱚᱨ ᱪᱮᱫ ᱪᱚ ᱯᱟᱨᱚᱢ ᱟᱠᱟᱱᱟ᱾ ᱢᱮᱱᱠᱷᱟᱱ ᱩᱱᱠᱩᱣᱟᱜ ᱥᱤᱥᱴᱮᱢ ᱟᱨ ᱟᱵᱚᱣᱟᱜ ᱥᱤᱥᱴᱮᱢ ᱫᱚ ᱮᱠᱵᱟᱨᱮ ᱥᱚᱢᱯᱩᱨᱱᱚ ᱵᱷᱮᱜᱟᱨ ᱜᱮᱭᱟ᱾ ᱟᱫᱚ ᱵᱷᱮᱜᱟᱨ ᱜᱮᱭᱟ, ᱢᱮᱱᱠᱷᱟᱱ ᱵᱷᱮᱜᱟᱨ ᱠᱷᱟᱹᱛᱤᱨ ᱛᱮ, ᱟᱨ ᱡᱮᱦᱮᱛᱩ ᱮᱴᱟᱜ ᱟᱹᱫᱤᱵᱟᱹᱥᱤ ᱠᱚᱣᱟᱜ ᱱᱚᱣᱟ ᱥᱚᱢᱚᱥᱥᱟ ᱵᱟᱹᱱᱩᱜ ᱟᱱᱟ, ᱥᱟᱱᱛᱟᱲᱤ ᱛᱮ ᱢᱤᱫᱴᱮᱱ ᱡᱮ ᱟᱞᱟᱫᱟ ᱢᱤᱰᱤᱭᱟᱢ ᱠᱟᱱᱟ, ᱪᱮᱫ ᱞᱮᱠᱟᱱᱟ, ᱪᱮᱫ ᱪᱤᱠᱟᱹᱜ ᱠᱟᱱᱟ, ᱪᱮᱫ ᱞᱮᱠᱟᱛᱮ ᱱᱚᱣᱟ ᱪᱟᱞᱟᱜ ᱠᱟᱱᱟ ᱥᱮ ᱪᱮᱫ ᱞᱮᱠᱟᱛᱮ ᱱᱚᱣᱟ ᱵᱷᱟᱜᱮᱜᱼᱟ, ᱱᱚᱣᱟ ᱨᱮᱱᱟᱜ ᱟᱭᱰᱤᱭᱟ ᱜᱮ ᱚᱠᱚᱭ ᱴᱷᱮᱱ ᱦᱚᱸ ᱵᱟᱹᱱᱩᱜ ᱟᱱᱟ᱾ ᱡᱚᱠᱷᱚᱱ ᱟᱞᱮ ᱫᱤᱞᱞᱤ ᱨᱮ ᱠᱟᱛᱷᱟ ᱞᱮ ᱨᱚᱲᱟ, ᱥᱟᱱᱛᱟᱲ ᱱᱚᱣᱟ ᱫᱚ ᱪᱮᱫ ᱠᱟᱱᱟ ᱟᱵᱟᱨ? ᱛᱟᱨ ᱢᱟᱱᱮ ᱱᱚᱜᱼᱚᱭ ᱥᱟᱫᱷᱤᱱᱚᱛᱟ ᱯᱚᱨᱮ ᱱᱩᱱᱫᱤᱱ ᱥᱚᱝᱥᱚᱫ ᱪᱟᱞᱟᱜ ᱠᱟᱱᱟ, ᱥᱟᱱᱛᱟᱲᱤ ᱡᱮ ᱟᱨᱦᱚᱸ ᱢᱤᱫᱴᱮᱱ ᱞᱮᱝᱜᱩᱭᱮᱡᱽ ᱠᱟᱱᱟ, ᱟᱞᱟᱫᱟ ᱞᱮᱝᱜᱩᱭᱮᱡᱽ ᱠᱟᱱᱟ, ᱱᱚᱣᱟ ᱨᱮᱱᱟᱜ ᱡᱮ ᱟᱞᱟᱫᱟ ᱥᱮᱪᱮᱫ ᱵᱮᱵᱚᱥᱛᱷᱟ ᱛᱟᱦᱮᱱ ᱞᱟᱹᱠᱛᱤ ᱠᱟᱱᱟ ᱥᱮ ᱥᱮᱪᱮᱫ ᱦᱩᱭᱩᱜ ᱠᱟᱱᱟ, ᱱᱚᱣᱟ ᱟᱭᱰᱤᱭᱟ ᱫᱚ ᱢᱮᱱᱠᱷᱟᱱ ᱚᱠᱚᱭᱟᱜ ᱦᱚᱸ ᱵᱟᱹᱱᱩᱜ ᱟᱱᱟ᱾ ᱟᱫᱚ ᱚᱱᱟ ᱟᱭᱰᱤᱭᱟ ᱡᱚᱠᱷᱚᱱ ᱵᱟᱝ ᱛᱟᱦᱮᱱ ᱠᱟᱱᱟ, ᱟᱢ ᱫᱚ ᱞᱟᱦᱟ ᱛᱮᱫᱚ ᱩᱱᱤᱭᱟᱜ ᱰᱮᱵᱷᱞᱚᱯᱢᱮᱱᱴ ᱥᱮ ᱩᱱᱤᱭᱟᱜ ᱞᱟᱦᱟᱱᱛᱤ ᱫᱚ ᱪᱮᱫ ᱞᱮᱠᱟᱛᱮ ᱪᱤᱱᱛᱟᱹᱭᱟ ᱡᱟᱦᱟᱸᱭ ᱜᱮ? ᱡᱟᱭᱦᱳᱠ, ᱚᱱᱟ ᱫᱚ ᱢᱤᱫᱴᱮᱱ ᱟᱵᱚ ᱟᱹᱰᱤ ᱢᱟᱨᱟᱝ ᱥᱚᱢᱚᱥᱥᱟ ᱠᱟᱱᱟ᱾ ᱟᱨ ᱯᱟᱨᱥᱟ ᱵᱟᱹᱵᱩ ᱞᱟᱹᱭ ᱠᱮᱫ ᱞᱟᱹᱭ ᱠᱷᱚᱱ ᱜᱮ ᱟᱞᱮ ᱫᱚ ᱧᱮᱯᱮᱞ ᱩᱯᱨᱩᱢ ᱦᱚᱸ ᱟᱨ ᱤᱭᱟᱹᱨᱮ, ᱟᱫᱚ ᱫᱷᱚᱨᱚᱢ ᱵᱟᱹᱵᱩᱭ ᱞᱟᱹᱭ ᱠᱮᱫ ᱜᱮᱭᱟ, ᱡᱟᱦᱟᱱᱟᱜ ᱢᱤᱫᱴᱟᱝ ᱩᱯᱚᱞᱚᱠᱠᱷᱚ ᱛᱮ ᱥᱮ ᱚᱸᱰᱮ ᱧᱮᱧᱮᱞ ᱞᱮᱠᱟ ᱢᱤᱫᱴᱟᱝ ᱪᱟᱞᱟᱣ ᱞᱮᱱᱟ ᱪᱟᱸᱫᱽᱲᱟ ᱦᱟᱭ ᱥᱠᱩᱞ᱾ ᱪᱟᱸᱫᱽᱲᱟ ᱦᱟᱭ ᱥᱠᱩᱞ ᱨᱮ ᱩᱱ ᱥᱚᱢᱚᱭ ᱢᱤᱫᱴᱟᱝ ᱜᱮ ᱠᱩᱠᱞᱤ ᱠᱚ ᱫᱚᱦᱚ ᱞᱮᱫᱟ, "ᱜᱚᱢᱠᱮ, ᱟᱞᱮ ᱯᱟᱲᱦᱟᱣ ᱢᱟᱞᱮ ᱯᱟᱲᱦᱟᱜ ᱠᱟᱱᱟ ᱥᱟᱱᱛᱟᱞᱤ ᱢᱤᱰᱤᱭᱟᱢ ᱛᱮ, ᱢᱟᱪᱮᱫ ᱵᱟᱹᱱᱩᱜ ᱠᱚᱣᱟ, ᱟᱨ ᱩᱱ ᱥᱚᱢᱚᱭ ᱫᱚ ᱯᱚᱛᱚᱵ ᱦᱚᱸ ᱵᱟᱝ ᱛᱟᱦᱮᱸ ᱞᱮᱱᱟ ᱡᱟᱹᱱᱤᱡ᱾ ᱟᱫᱚ ᱪᱮᱫ ᱞᱮᱠᱟᱛᱮ ᱯᱚᱨᱤᱠᱠᱷᱟ ᱞᱮ ᱮᱢᱟ?" ᱟᱫᱚ ᱮᱱᱦᱤᱞᱳᱜ ᱢᱮᱱᱠᱷᱟᱱ ᱱᱚᱣᱟ ᱨᱮᱱᱟᱜ ᱡᱚᱵᱟᱵ ᱨᱮᱱᱟᱜ ᱛᱮᱞᱟ ᱫᱚ ᱵᱟᱹᱧ ᱮᱢ ᱫᱟᱲᱮ ᱠᱟᱣᱫᱟ, ᱠᱟᱨᱚᱱ ᱤᱧ ᱴᱷᱮᱱ ᱦᱚᱸ ᱪᱮᱫ ᱦᱚᱸ ᱡᱚᱵᱟᱵ ᱵᱟᱝ ᱛᱟᱦᱮᱸ ᱞᱮᱱᱟ᱾ ᱟᱫᱚ ᱚᱱᱟ ᱫᱤᱥᱟᱹ ᱠᱟᱛᱮ ᱜᱮ ᱚᱲᱟᱜ ᱨᱮ ᱢᱤᱫ ᱫᱤᱱ ᱞᱤᱧ ᱫᱩᱲᱩᱵ ᱟᱠᱟᱱᱟ, ᱯᱚᱨᱥᱚᱫ ᱨᱮ, ᱢᱟᱱᱮ ᱯᱨᱟᱭᱢᱟᱨᱤ ᱮᱰᱩᱠᱮᱥᱚᱱ ᱵᱳᱨᱰ ᱨᱮ ᱠᱟᱹᱢᱤᱭᱟᱭ ᱜᱳᱵᱤᱱᱫᱚ ᱢᱟᱱᱰᱤ, ᱞᱟᱹᱭ ᱦᱚᱸᱭ ᱞᱟᱹᱭ ᱠᱮᱫ ᱛᱟᱞᱮ ᱧᱩᱛᱩᱢ᱾ ᱟᱫᱚ ᱩᱱᱤ ᱛᱟᱹᱞᱤᱧ ᱜᱮ ᱟᱹᱞᱤᱧ ᱤᱧᱟᱹᱜ ᱚᱲᱟᱜ ᱨᱮᱞᱤᱧ ᱫᱩᱲᱩᱵ ᱟᱠᱟᱱᱟ᱾ ᱩᱱᱤ ᱦᱚᱸ ᱱᱚᱣᱟ ᱯᱚᱨᱥᱚᱫ ᱱᱤᱭᱮ ᱡᱮᱦᱮᱛᱩ ᱠᱟᱹᱢᱤᱭᱟᱭ ᱯᱚᱨᱥᱚᱫ ᱨᱮ, ᱵᱤᱥᱮᱥ ᱠᱚᱨᱮ ᱟᱹᱰᱤ ᱟᱢᱫᱟ ᱯᱨᱟᱭᱢᱟᱨᱤ ᱥᱠᱩᱞ ᱠᱚ, ᱵᱤᱮᱰ ᱥᱠᱩᱞ ᱠᱚ, ᱵᱮᱥᱤᱠ ᱥᱠᱩᱞ ᱠᱚ, ᱚᱱᱟ ᱠᱚᱨᱮ ᱩᱱᱤ ᱫᱚ ᱵᱷᱤᱡᱤᱴ ᱮ ᱪᱟᱞᱟᱜᱼᱟ᱾ ᱟᱫᱚ ᱚᱱᱟ ᱚᱠᱛᱚ ᱨᱮ ᱡᱚᱠᱷᱚᱱᱮ ᱞᱟᱹᱭ ᱠᱮᱫᱟ ᱟᱨ ᱪᱟᱞᱟᱣ ᱦᱚᱧ ᱪᱟᱞᱟᱣ ᱮᱱᱟ, ᱱᱚᱝᱠᱟ ᱞᱤᱧ ᱟᱞᱳᱪᱚᱱᱟᱭᱮᱫᱟᱞᱤᱧ ᱫᱩᱲᱩᱵ ᱫᱩᱲᱩᱵ ᱛᱮ᱾ ᱟᱫᱚ ᱞᱟᱹᱭ ᱮᱫᱟ, "ᱪᱮᱫ ᱞᱟᱝ ᱪᱤᱠᱟᱹᱭᱟᱞᱟᱝ?" ᱟᱫᱚ ᱞᱤᱧ ᱞᱟᱹᱭ ᱮᱫᱟ, "ᱴᱷᱤᱠ ᱟᱪᱷᱮ, ᱡᱩᱫᱤ ᱯᱚᱛᱚᱵ ᱵᱟᱹᱱᱩᱜ ᱟᱱᱟ ᱟᱨ ᱢᱟᱪᱮᱫ ᱦᱚᱸ ᱵᱟᱹᱱᱩᱜ ᱠᱚᱣᱟ, ᱥᱟᱵᱡᱮᱠᱴ ᱣᱟᱭᱤᱡ ᱫᱚ ᱥᱟᱺᱜᱤᱧ ᱨᱮᱱᱟᱜ ᱠᱟᱛᱷᱟ ᱠᱟᱱᱟ, ᱛᱟᱦᱚᱞᱮ ᱪᱮᱫ ᱞᱮᱠᱟᱛᱮ ᱟᱵᱚ ᱱᱚᱣᱟ ᱥᱚᱢᱚᱥᱥᱟ ᱵᱚᱱ ᱤᱭᱟᱹᱭᱟ?" ᱟᱨ ᱱᱚᱣᱟ ᱫᱚ ᱞᱟᱹᱭ ᱨᱮᱱᱟᱜ ᱠᱟᱛᱷᱟ ᱠᱟᱱ ᱜᱮᱭᱟ, ᱡᱩᱫᱤ ᱨᱟᱭᱤᱴ ᱴᱩ ᱮᱰᱩᱠᱮᱥᱚᱱ ᱮᱠᱴ ᱵᱟᱝ ᱛᱟᱦᱮᱸ ᱠᱚᱜᱼᱟ, ᱛᱟᱦᱚᱞᱮ ᱟᱵᱚᱣᱟᱜ ᱥᱟᱱᱛᱟᱲᱤ ᱥᱮᱪᱮᱫ ᱫᱚ ᱵᱟᱝ ᱮᱦᱚᱵ ᱠᱚᱜᱼᱟ, ᱵᱟᱝ ᱪᱟᱞᱟᱣ ᱠᱚᱜᱼᱟ᱾ ᱚᱸᱰᱮ ᱫᱚ ᱢᱤᱫᱴᱟᱝ ᱡᱮᱢᱚᱱ ᱨᱟᱭᱤᱴ ᱴᱩ ᱮᱰᱩᱠᱮᱥᱚᱱ ᱨᱮ ᱢᱟᱫᱟᱨ ᱴᱟᱝ ᱨᱮᱱᱟᱜ, ᱢᱟᱱᱮ ᱟᱭᱳ ᱟᱲᱟᱝ ᱛᱮ ᱥᱮᱪᱮᱫ ᱨᱮᱱᱟᱜ ᱢᱤᱫᱴᱟᱝ ᱠᱟᱛᱷᱟ ᱢᱮᱱᱟᱜᱼᱟ᱾ ᱚᱱᱟ ᱠᱷᱟᱹᱛᱤᱨ ᱛᱮᱜᱮ ᱥᱚᱨᱠᱟᱨ, ᱯᱨᱚᱛᱛᱮᱠᱴᱤ ᱥᱴᱮᱴ ᱨᱮᱱ ᱥᱚᱨᱠᱟᱨ ᱢᱤᱫᱴᱟᱝ ᱵᱟᱫᱽᱫᱷᱚᱵᱟᱫᱷᱚᱠᱚᱛᱟ ᱫᱚ ᱢᱮᱱᱟᱜ ᱛᱟᱠᱚᱣᱟ ᱢᱟᱫᱟᱨ ᱴᱟᱝ ᱛᱮ ᱥᱮᱪᱮᱫ ᱠᱚ ᱪᱟᱞᱟᱣᱟ, ᱢᱟᱱᱮ ᱟᱭᱳ ᱟᱲᱟᱝ ᱛᱮ ᱥᱮᱪᱮᱫ ᱠᱚ ᱪᱟᱞᱟᱣᱟ, ᱢᱮᱱᱠᱷᱟᱱ ᱟᱹᱰᱤ ᱟᱢᱫᱟ ᱡᱟᱭᱜᱟ ᱨᱮᱜᱮ ᱟᱹᱰᱤ ᱫᱚ ᱟᱵᱚ ᱫᱚ ᱵᱤᱥᱮᱥ ᱠᱚᱨᱮ ᱥᱟᱱᱛᱟᱲᱤ ᱢᱤᱰᱤᱭᱟᱢ ᱫᱚ ᱵᱟᱝ ᱪᱟᱞᱟᱜ ᱠᱟᱱᱟ᱾ ᱟᱨ ᱱᱚᱣᱟ ᱦᱚᱸ ᱵᱟᱲᱟᱭ ᱨᱮᱱᱟᱜ ᱦᱚᱸ ᱞᱟᱹᱠᱛᱤ ᱠᱟᱱᱟ᱾ ᱟᱵᱚᱣᱟᱜ ᱥᱟᱱᱛᱟᱲᱤ ᱯᱟᱹᱨᱥᱤ ᱡᱩᱫᱤ 8 ᱥᱤᱰᱩᱞ ᱨᱮ ᱵᱟᱝ ᱥᱮᱞᱮᱫ ᱠᱚᱜᱼᱟ, ᱛᱟᱦᱚᱞᱮ ᱱᱚᱣᱟ ᱮᱰᱩᱠᱮᱥᱚᱱ ᱫᱚ ᱵᱟᱹᱭ ᱵᱟᱹᱭ ᱛᱮ ᱰᱟᱭ ᱟᱣᱩᱴ ᱠᱚᱜᱼᱟ, ᱮᱰᱩᱠᱮᱥᱚᱱ ᱜᱮ ᱵᱟᱝ ᱦᱩᱭ ᱠᱚᱜᱼᱟ, ᱱᱚᱣᱟ ᱟᱵᱚᱣᱟᱜ ᱥᱮᱪᱮᱫ ᱜᱮ ᱵᱟᱝ ᱪᱟᱞᱟᱣ ᱠᱚᱜᱼᱟ᱾ ᱟᱫᱚ ᱡᱟᱭᱦᱳᱠ, ᱥᱮᱞᱮᱫ ᱮᱱᱛᱮ, 8 ᱥᱤᱰᱩᱞ ᱨᱮ ᱥᱮᱞᱮᱫ ᱮᱱᱛᱮ, ᱡᱟᱭᱦᱳᱠ, ᱟᱵᱚ ᱢᱤᱫᱴᱮᱱ ᱥᱮᱪᱮᱫ ᱨᱮᱱᱟᱜ ᱦᱚᱨ ᱫᱚ ᱡᱷᱤᱡ ᱟᱠᱟᱱᱟ᱾ ᱢᱮᱱᱠᱷᱟᱱ ᱵᱷᱟᱨᱚᱛ ᱵᱚᱨᱥᱚ ᱨᱮ, ᱵᱷᱟᱨᱚᱛ ᱫᱤᱥᱚᱢ ᱨᱮ 700 ᱪᱮᱛᱟᱱ ᱴᱨᱟᱭᱤᱵᱽ ᱠᱚ ᱢᱮᱱᱟᱜ ᱠᱚᱣᱟ, ᱴᱨᱟᱭᱵᱮᱞ ᱠᱚ ᱢᱮᱱᱟᱜ ᱠᱚᱣᱟ, ᱟᱹᱫᱤᱵᱟᱹᱥᱤ ᱠᱚ ᱢᱮᱱᱟᱜ ᱠᱚᱣᱟ, 700 ᱪᱮᱛᱟᱱ, 762 ᱥᱮ 64 ᱱᱤᱛᱚᱜ ᱫᱚ ᱢᱮᱱᱟᱜ ᱠᱚᱣᱟ᱾ ᱟᱫᱚ ᱱᱩᱱᱟᱹᱜ ᱟᱹᱫᱤᱵᱟᱹᱥᱤ ᱢᱚᱫᱽᱫᱷᱮ ᱨᱮ ᱥᱮᱪᱮᱫ ᱨᱮ, ᱥᱮᱪᱮᱫ ᱢᱟᱱᱮ ᱯᱟᱹᱨᱥᱤ ᱥᱮᱞᱮᱫ ᱟᱠᱟᱱᱟ ᱚᱥᱴᱚᱢ ᱛᱚᱯᱚᱥᱤᱞᱤ ᱨᱮ ᱵᱟᱨᱭᱟ, ᱥᱟᱱᱛᱟᱲᱤ ᱟᱨ ᱵᱳᱰᱳ᱾ ᱟᱨ ᱱᱚᱜᱼᱚ ᱱᱩᱠᱩ ᱩᱱᱟᱹᱜ ᱟᱹᱫᱤᱵᱟᱹᱥᱤ ᱢᱚᱫᱽᱫᱷᱮ ᱨᱮ ᱥᱮᱪᱮᱫ ᱨᱮᱱᱟᱜ ᱟᱱᱟᱴ ᱫᱚ ᱮᱠᱢᱟᱛᱨᱚ ᱟᱵᱚ ᱥᱟᱱᱛᱟᱲ ᱠᱚᱣᱟᱜ ᱠᱟᱱᱟ, ᱟᱹᱫᱤᱵᱟᱹᱥᱤ ᱢᱚᱫᱽᱫᱷᱮ ᱨᱮ᱾ ᱠᱟᱨᱚᱱ ᱱᱚᱣᱟ ᱵᱳᱰᱳ ᱠᱚᱫᱚ ᱚᱞᱨᱮᱰᱤ ᱩᱱᱠᱩ ᱫᱚ ᱤᱝᱞᱤᱥ ᱠᱚ ᱮᱰᱚᱯᱴ ᱠᱟᱫᱟ᱾ ᱟᱨ ᱵᱟᱹᱠᱤ ᱮᱴᱟᱜ ᱩᱱᱟᱹᱜ ᱟᱹᱫᱤᱵᱟᱹᱥᱤ ᱢᱚᱫᱽᱫᱷᱮ ᱨᱮᱫᱚ ᱚᱠᱚᱭᱟᱜ ᱦᱚᱸ ᱥᱮᱪᱮᱫ ᱱᱤᱭᱮ ᱫᱚ ᱟᱱᱟᱴ ᱫᱚ ᱵᱟᱹᱱᱩᱜ ᱛᱟᱠᱚᱣᱟ, ᱠᱟᱨᱚᱱ ᱩᱱᱠᱩ ᱫᱚ ᱡᱮ ᱡᱟᱨ ᱥᱴᱮᱴ ᱨᱮ, ᱡᱮ ᱡᱟᱨ ᱨᱟᱡᱽᱡᱚ ᱨᱮ, ᱚᱱᱟ ᱨᱟᱡᱽᱡᱚ ᱨᱮᱱᱟᱜ ᱜᱮ ᱚᱠᱟᱴᱟᱜ ᱢᱟᱱᱮ ᱥᱮᱪᱮᱫ ᱤᱭᱟᱹ ᱠᱟᱱᱟ, ᱥᱤᱥᱴᱮᱢ ᱠᱟᱱᱟ, ᱚᱱᱟ ᱨᱮᱜᱮ ᱠᱚ ᱩᱱᱠᱩ ᱫᱚᱠᱚ ᱟᱫᱮᱨ ᱩᱛᱟᱹᱨ ᱟᱠᱟᱱᱟ ᱠᱚ᱾ ᱟᱨ ᱮᱠᱢᱟᱛᱨᱚ ᱟᱵᱚ ᱜᱮ ᱦᱩᱭᱩᱜ ᱠᱟᱱᱟ ᱵᱚᱱ ᱵᱷᱟᱨᱚᱛ ᱫᱤᱥᱚᱢ ᱨᱮᱱ ᱡᱮ ᱟᱵᱚ ᱥᱟᱱᱛᱟᱲᱤ ᱛᱮ ᱟᱞᱟᱫᱟ ᱛᱮ ᱥᱮᱪᱮᱫ ᱢᱤᱫᱴᱮᱱ ᱯᱟᱱᱛᱷᱟ ᱪᱟᱞᱟᱜ ᱠᱟᱱᱟ ᱥᱮ ᱥᱤᱥᱴᱮᱢ ᱪᱟᱞᱟᱜ ᱠᱟᱱᱟ᱾ ᱱᱚᱜᱼᱚ ᱱᱩᱱᱟᱹᱜ ᱫᱤᱱ, ᱢᱟᱱᱮ ᱥᱮᱪᱮᱫ ᱫᱚ ᱛᱮᱦᱮᱧᱟᱜ ᱫᱚ ᱵᱟᱝ ᱠᱟᱱᱟ, ᱦᱟᱡᱟᱨ ᱦᱟᱡᱟᱨ ᱵᱚᱪᱷᱚᱨ ᱫᱷᱚᱨᱮ ᱥᱮᱪᱮᱫ ᱪᱟᱞᱟᱣ ᱦᱤᱡᱩᱜ ᱠᱟᱱᱟ, ᱥᱚᱝᱥᱠᱨᱤᱛ ᱛᱮ ᱪᱟᱞᱟᱜ ᱠᱟᱱᱟ ᱥᱮ ᱵᱟᱝᱞᱟ ᱠᱚᱦᱚᱸ 300 ᱜᱟᱱ ᱵᱚᱪᱷᱚᱨ ᱪᱮᱫ ᱪᱚ ᱯᱟᱨᱚᱢ ᱟᱠᱟᱱᱟ᱾ ᱢᱮᱱᱠᱷᱟᱱ ᱩᱱᱠᱩᱣᱟᱜ ᱥᱤᱥᱴᱮᱢ ᱟᱨ ᱟᱵᱚᱣᱟᱜ ᱥᱤᱥᱴᱮᱢ ᱫᱚ ᱮᱠᱵᱟᱨᱮ ᱥᱚᱢᱯᱩᱨᱱᱚ ᱵᱷᱮᱜᱟᱨ ᱜᱮᱭᱟ᱾ ᱟᱫᱚ ᱵᱷᱮᱜᱟᱨ ᱜᱮᱭᱟ, ᱢᱮᱱᱠᱷᱟᱱ ᱵᱷᱮᱜᱟᱨ ᱠᱷᱟᱹᱛᱤᱨ ᱛᱮ, ᱟᱨ ᱡᱮᱦᱮᱛᱩ ᱮᱴᱟᱜ ᱟᱹᱫᱤᱵᱟᱹᱥᱤ ᱠᱚᱣᱟᱜ ᱱᱚᱣᱟ ᱥᱚᱢᱚᱥᱥᱟ ᱵᱟᱹᱱᱩᱜ ᱟᱱᱟ, ᱥᱟᱱᱛᱟᱲᱤ ᱛᱮ ᱢᱤᱫᱴᱮᱱ ᱡᱮ ᱟᱞᱟᱫᱟ ᱢᱤᱰᱤᱭᱟᱢ ᱠᱟᱱᱟ, ᱪᱮᱫ ᱞᱮᱠᱟᱱᱟ, ᱪᱮᱫ ᱪᱤᱠᱟᱹᱜ ᱠᱟᱱᱟ, ᱪᱮᱫ ᱞᱮᱠᱟᱛᱮ ᱱᱚᱣᱟ ᱪᱟᱞᱟᱜ ᱠᱟᱱᱟ ᱥᱮ ᱪᱮᱫ ᱞᱮᱠᱟᱛᱮ ᱱᱚᱣᱟ ᱵᱷᱟᱜᱮᱜᱼᱟ, ᱱᱚᱣᱟ ᱨᱮᱱᱟᱜ ᱟᱭᱰᱤᱭᱟ ᱜᱮ ᱚᱠᱚᱭ ᱴᱷᱮᱱ ᱦᱚᱸ ᱵᱟᱹᱱᱩᱜ ᱟᱱᱟ᱾ ᱡᱚᱠᱷᱚᱱ ᱟᱞᱮ ᱫᱤᱞᱞᱤ ᱨᱮ ᱠᱟᱛᱷᱟ ᱞᱮ ᱨᱚᱲᱟ, ᱥᱟᱱᱛᱟᱲ ᱱᱚᱣᱟ ᱫᱚ ᱪᱮᱫ ᱠᱟᱱᱟ ᱟᱵᱟᱨ? ᱛᱟᱨ ᱢᱟᱱᱮ ᱱᱚᱜᱼᱚᱭ ᱥᱟᱫᱷᱤᱱᱚᱛᱟ ᱯᱚᱨᱮ ᱱᱩᱱᱫᱤᱱ ᱥᱚᱝᱥᱚᱫ ᱪᱟᱞᱟᱜ ᱠᱟᱱᱟ, ᱥᱟᱱᱛᱟᱲᱤ ᱡᱮ ᱟᱨᱦᱚᱸ ᱢᱤᱫᱴᱮᱱ ᱞᱮᱝᱜᱩᱭᱮᱡᱽ ᱠᱟᱱᱟ, ᱟᱞᱟᱫᱟ ᱞᱮᱝᱜᱩᱭᱮᱡᱽ ᱠᱟᱱᱟ, ᱱᱚᱣᱟ ᱨᱮᱱᱟᱜ ᱡᱮ ᱟᱞᱟᱫᱟ ᱥᱮᱪᱮᱫ ᱵᱮᱵᱚᱥᱛᱷᱟ ᱛᱟᱦᱮᱱ ᱞᱟᱹᱠᱛᱤ ᱠᱟᱱᱟ ᱥᱮ ᱥᱮᱪᱮᱫ ᱦᱩᱭᱩᱜ ᱠᱟᱱᱟ, ᱱᱚᱣᱟ ᱟᱭᱰᱤᱭᱟ ᱫᱚ ᱢᱮᱱᱠᱷᱟᱱ ᱚᱠᱚᱭᱟᱜ ᱦᱚᱸ ᱵᱟᱹᱱᱩᱜ ᱟᱱᱟ᱾ ᱟᱫᱚ ᱚᱱᱟ ᱟᱭᱰᱤᱭᱟ ᱡᱚᱠᱷᱚᱱ ᱵᱟᱝ ᱛᱟᱦᱮᱱ ᱠᱟᱱᱟ, ᱟᱢ ᱫᱚ ᱞᱟᱦᱟ ᱛᱮᱫᱚ ᱩᱱᱤᱭᱟᱜ ᱰᱮᱵᱷᱞᱚᱯᱢᱮᱱᱴ ᱥᱮ ᱩᱱᱤᱭᱟᱜ ᱞᱟᱦᱟᱱᱛᱤ ᱫᱚ ᱪᱮᱫ ᱞᱮᱠᱟᱛᱮ ᱪᱤᱱᱛᱟᱹᱭᱟ ᱡᱟᱦᱟᱸᱭ ᱜᱮ? ᱡᱟᱭᱦᱳᱠ, ᱚᱱᱟ ᱫᱚ ᱢᱤᱫᱴᱮᱱ ᱟᱵᱚ ᱟᱹᱰᱤ ᱢᱟᱨᱟᱝ ᱥᱚᱢᱚᱥᱥᱟ ᱠᱟᱱᱟ᱾ ᱢᱟᱨᱟᱝ ᱮᱴᱠᱮᱴᱚᱬᱮ ᱤᱫᱤ ᱠᱟᱛᱮ ᱞᱟᱹᱭ ᱞᱮᱫ ᱛᱟᱦᱮᱱ, ᱡᱟᱦᱟᱸ ᱞᱮᱠᱟ ᱞᱟᱹᱭ ᱥᱚᱫᱚᱨᱮᱫ ᱛᱟᱦᱮᱱ, ᱱᱚᱣᱟ ᱥᱟᱱᱟᱢ ᱦᱚᱲ ᱠᱚ ᱢᱤᱫᱴᱟᱝ ᱯᱟᱹᱛᱭᱟᱹᱣ ᱦᱩᱭᱩᱜᱼᱟ, ᱱᱤᱛᱚᱜ ᱥᱟᱱᱛᱟᱲᱤ ᱫᱚ ᱢᱤᱫᱴᱟᱝ ᱵᱷᱮᱜᱟᱨ ᱯᱟᱹᱨᱥᱤ ᱠᱟᱱᱟ ᱟᱨ ᱚᱞᱪᱤᱠᱤ ᱛᱮ ᱯᱟᱲᱦᱟᱣ ᱦᱩᱭᱩᱜ ᱠᱟᱱᱟ ᱱᱤᱛᱚᱜ᱾ ᱟᱨ ᱱᱚᱣᱟ ᱢᱤᱫ ᱞᱮᱠᱟᱛᱮ ᱡᱩᱫᱤ ᱧᱮᱞᱚᱜ ᱠᱷᱟᱱ, ᱱᱤᱛᱚᱜ ᱵᱮᱲᱟ ᱨᱮ ᱢᱟᱨᱟᱝ ᱠᱟᱛᱷᱟ ᱵᱷᱤᱛᱤᱨ ᱨᱮ ᱠᱩᱱᱟᱨ ᱦᱮᱢᱵᱨᱚᱢ ᱜᱚᱢᱠᱮᱭᱟᱜ ᱢᱤᱫᱴᱟᱝ ᱛᱟᱦᱮᱸ ᱠᱟᱱᱟ, ᱮᱴᱟᱜ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱩᱱᱠᱩ ᱟᱠᱚ ᱯᱚᱱᱚᱛ ᱨᱮ ᱡᱟᱦᱟᱸ ᱠᱚ ᱯᱟᱲᱦᱟᱣᱮᱫ ᱠᱚᱣᱟ, ᱡᱟᱦᱟᱸ ᱳᱭᱮᱥᱴ ᱵᱮᱝᱜᱚᱞ ᱵᱟᱫ ᱞᱮᱠᱷᱟᱱ, ᱡᱩᱫᱤ ᱡᱷᱟᱲᱠᱷᱚᱸᱰ ᱵᱟᱫ ᱞᱮᱠᱷᱟᱱ, ᱡᱩᱫᱤ ᱱᱚᱰᱮ ᱵᱟᱫ ᱦᱩᱭᱩᱜᱼᱟ ᱳᱰᱤᱥᱟ, ᱱᱚᱜᱼᱚᱭ ᱱᱚᱣᱟ ᱠᱚ ᱡᱟᱦᱟᱸ ᱢᱮᱱᱟᱜᱼᱟ, ᱚᱱᱟ ᱠᱚᱨᱮ ᱦᱚᱸ ᱡᱩᱫᱤ ᱮᱴᱟᱜ ᱟᱹᱫᱤᱵᱟᱹᱥᱤ ᱠᱚᱣᱟᱜ ᱠᱟᱛᱷᱟ ᱧᱮᱞ ᱦᱩᱭᱩᱜᱼᱟ, ᱩᱱᱠᱩ ᱮᱴᱟᱜ ᱟᱹᱫᱤᱵᱟᱹᱥᱤ ᱠᱚᱫᱚ ᱱᱤᱛᱚᱜ ᱫᱷᱟᱹᱵᱤᱡ ᱛᱮ ᱟᱠᱚ ᱮᱰᱚᱯᱴ ᱟᱠᱟᱫᱼᱟ ᱠᱚ᱾ ᱟᱠᱚ ᱫᱚ ᱚᱠᱚᱭ ᱦᱤᱱᱫᱤ ᱛᱮ ᱯᱟᱲᱦᱟᱜ ᱠᱟᱱᱟ, ᱚᱠᱚᱭ ᱩᱲᱤᱭᱟᱹ ᱛᱮ ᱯᱟᱲᱦᱟᱜ ᱠᱟᱱᱟ, ᱟᱨ ᱚᱠᱚᱭ ᱫᱚ ᱳᱭᱮᱥᱴ ᱵᱮᱝᱜᱚᱞ ᱨᱮ ᱵᱮᱝᱜᱚᱞᱤ ᱛᱮᱦᱚᱸ ᱯᱟᱲᱦᱟᱜ ᱠᱟᱱᱟ, ᱚᱠᱚᱭ ᱟᱥᱟᱢ ᱨᱮᱦᱚᱸ ᱟᱥᱟᱢᱤ ᱛᱮ ᱯᱟᱲᱦᱟᱜ ᱠᱟᱱᱟᱭ, ᱛᱨᱤᱯᱩᱨᱟ ᱨᱮᱦᱚᱸ ᱦᱤᱱᱫᱤ ᱛᱮ ᱯᱟᱲᱦᱟᱜ ᱠᱟᱱᱟᱭ, ᱟᱨ ᱵᱟᱝ ᱚᱱᱛᱮ ᱡᱟᱦᱟᱱᱟᱜ ᱜᱮ ᱚᱸᱰᱮᱱᱟᱜ ᱴᱚᱴᱷᱟ ᱨᱮᱱᱟᱜ ᱡᱟᱦᱟᱸ ᱯᱟᱹᱨᱥᱤ ᱢᱮᱱᱟᱜ ᱟᱠᱟᱫᱼᱟ, ᱚᱱᱟ ᱦᱤᱥᱟᱹᱵ ᱛᱮ ᱯᱟᱲᱦᱟᱜ ᱠᱟᱱᱟᱭ᱾ ᱢᱮᱱᱠᱷᱟᱱ ᱱᱚᱣᱟ ᱡᱟᱭᱜᱟ ᱨᱮ ᱢᱤᱫᱴᱟᱝ ᱠᱟᱛᱷᱟ ᱦᱚᱸ ᱛᱟᱦᱮᱱ ᱠᱟᱱᱟ, ᱥᱟᱱᱛᱟᱲ ᱜᱮ ᱱᱤᱛᱚᱜ ᱢᱮᱱᱟᱜ ᱠᱚᱣᱟ ᱡᱟᱦᱟᱸ ᱦᱤᱥᱟᱹᱵ ᱛᱮ ᱟᱠᱚᱣᱟᱜ ᱞᱟᱹᱲᱦᱟᱹᱭ ᱛᱚᱸᱜᱮ ᱠᱚ ᱫᱚᱦᱚ ᱟᱠᱟᱫᱼᱟ ᱱᱤᱛᱚᱜ ᱥᱟᱱᱛᱟᱲᱤ ᱛᱮ ᱯᱟᱲᱦᱟᱜ ᱞᱟᱹᱜᱤᱫ᱾ ᱟᱨ ᱱᱚᱣᱟ ᱳᱭᱮᱥᱴ ᱵᱮᱝᱜᱚᱞ ᱨᱮᱱᱟᱜ ᱯᱚᱱᱚᱛ ᱡᱩᱫᱤ ᱧᱮᱞ ᱦᱩᱭᱩᱜᱼᱟ, ᱱᱚᱣᱟ ᱧᱮᱞᱚᱜ ᱠᱟᱱ ᱜᱮᱭᱟ, ᱱᱚᱣᱟ ᱨᱮᱱᱟᱜ ᱩᱛᱱᱟᱹᱣ ᱦᱩᱭᱩᱜ ᱠᱟᱱ ᱜᱮᱭᱟ᱾ ᱟᱨ ᱟᱭᱢᱟ ᱜᱟᱱ ᱯᱟᱹᱴᱷᱩᱣᱟᱹ ᱱᱚᱣᱟ ᱛᱮᱠᱚ ᱯᱟᱲᱦᱟᱜ ᱠᱟᱱᱟ, ᱟᱨ ᱱᱚᱣᱟ ᱥᱟᱶᱛᱮ ᱟᱹᱠᱤᱞ ᱜᱮᱭᱟᱱ ᱦᱚᱸ ᱱᱚᱣᱟ ᱛᱮᱠᱚ ᱧᱟᱢᱮᱫ ᱜᱮᱭᱟ, ᱢᱟᱨᱥᱟᱞ ᱰᱟᱦᱟᱨ ᱛᱮᱦᱚᱸ ᱠᱚ ᱥᱮᱱᱚᱜ ᱠᱟᱱ ᱜᱮᱭᱟ᱾ ᱟᱨ ᱱᱚᱣᱟ ᱦᱤᱥᱟᱹᱵ ᱛᱮ ᱵᱟᱹᱭ ᱵᱟᱹᱭ ᱛᱮᱜᱮ ᱱᱚᱣᱟ ᱨᱮᱱᱟᱜ ᱮᱛᱚᱦᱚᱵᱚᱜᱼᱟ, ᱢᱤᱫ ᱫᱷᱟᱣ ᱛᱮ ᱴᱟᱴᱠᱟ ᱜᱮ ᱮᱛᱚᱦᱚᱵᱚᱜᱼᱟ, ᱱᱚᱣᱟ ᱫᱚ ᱚᱼᱟᱥᱟ ᱜᱮᱭᱟ᱾ ᱡᱟᱦᱟᱸ ᱞᱮᱠᱟᱱᱟᱜ ᱠᱟᱹᱢᱤ ᱦᱚᱨᱟ ᱜᱮ ᱛᱟᱦᱮᱱ, ᱜᱮᱞᱮ ᱵᱤᱞᱤᱜ ᱞᱟᱹᱜᱤᱫ ᱢᱤᱫᱴᱟᱝ ᱡᱷᱚᱛᱚ ᱦᱚᱲ ᱴᱷᱮᱱ ᱥᱮᱴᱮᱨᱚᱜ ᱞᱟᱹᱜᱤᱫ ᱫᱚ ᱵᱟᱹᱭ ᱵᱟᱹᱭ ᱛᱮᱜᱮ ᱦᱩᱭᱩᱜᱼᱟ᱾ ᱟᱨ ᱵᱟᱹᱭ ᱵᱟᱹᱭ ᱛᱮ ᱱᱤᱛᱚᱜ ᱱᱚᱣᱟ ᱨᱮᱱᱟᱜ ᱮᱛᱚᱦᱚᱵ ᱦᱩᱭ ᱠᱟᱱᱟ᱾ ᱳᱭᱮᱥᱴ ᱵᱮᱝᱜᱚᱞ ᱯᱚᱱᱚᱛ ᱞᱟᱦᱟᱨᱮ ᱢᱮᱱᱟᱭᱟ, ᱟᱨ ᱚᱱᱠᱟᱜᱮ ᱟᱸᱥ ᱮᱴᱟᱜ ᱯᱚᱱᱚᱛ ᱠᱚ ᱡᱟᱦᱟᱸ ᱛᱤᱱᱟᱹᱜ ᱢᱮᱱᱟᱜ ᱠᱚᱣᱟ ᱥᱟᱱᱛᱟᱲ ᱠᱚ, ᱩᱱᱠᱩ ᱠᱚᱦᱚᱸ ᱱᱤᱛᱚᱜ ᱥᱟᱢᱟᱝ ᱥᱮᱱ ᱠᱚ ᱦᱤᱡᱩᱜᱼᱟ ᱱᱚᱜᱼᱚᱭ ᱱᱚᱝᱠᱟᱱ ᱫᱟᱹᱭᱠᱟᱹ ᱧᱮᱞ ᱠᱟᱛᱮᱫ᱾